ᱪᱷᱟᱰᱟ ᱯᱚᱛᱨᱚ ᱮᱢᱟᱢ ᱠᱟᱱᱟ᱾ ᱟᱨᱮ ᱪᱤᱠᱟᱹᱭᱟᱢ? ᱵᱟᱨᱮ ᱨᱮ ᱜᱚᱸᱥᱟᱭ᱾ ᱢᱮᱱᱟᱢ ᱜᱮᱭᱟ ᱛᱚ ᱮᱜᱽᱨᱤ? ᱮᱠᱫᱚᱢ ᱮᱜᱽᱨᱤ ᱢᱮᱱᱟᱢ᱾ ᱟᱨ ᱟᱢ ᱢᱮᱱᱟᱢᱟ ᱪᱮ ᱵᱟᱝ ᱮᱜᱽᱨᱤ? ᱟᱨ ᱢᱟᱨᱟᱝ ᱫᱟᱫᱟ ᱞᱮᱠᱟᱛᱮ ᱱᱩᱭ ᱢᱟᱱᱟᱭᱟ ᱪᱮ ᱵᱟᱝ? ᱜᱟᱯᱟ ᱢᱮᱭᱟᱝ ᱥᱮᱫ᱾ ᱜᱟᱯᱟ ᱢᱮᱭᱟᱝ ᱵᱟᱯᱞᱟᱜ ᱟᱢ? ᱦᱳᱭ᱾ ᱥᱟᱹᱨᱤ ᱜᱮ? ᱢᱮᱱᱮᱫ ᱟᱹᱧ ᱜᱟᱯᱟ ᱢᱮᱭᱟᱝ᱾ ᱥᱟᱹᱨᱤ ᱪᱮ ᱠᱷᱟᱹᱞᱤ? ᱥᱟᱹᱨᱤ, ᱥᱟᱹᱨᱤ᱾ ᱥᱟᱹᱨᱤ? ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ 9 ᱛᱟᱹᱨᱤᱠᱷ ᱠᱟᱱᱟ, ᱢᱮᱱᱫᱚ ᱱᱟᱦᱟᱜ ᱨᱚᱵᱤᱵᱟᱨ ᱛᱟᱵᱚᱱ᱾ ᱟᱨ ᱛᱮᱦᱮᱧ ᱫᱚ ᱥᱤᱥᱟᱹ ᱰᱟᱸᱜᱟ ᱯᱷᱩᱴᱵᱚᱞ ᱴᱩᱨᱱᱟᱢᱮᱱᱴ ᱨᱮᱱᱟᱜ ᱯᱷᱟᱭᱱᱟᱞ ᱢᱟᱦᱟ ᱫᱤᱱ ᱠᱟᱱᱟ᱾ ᱟᱨ ᱱᱤᱛᱚᱜ ᱴᱟᱭᱤᱢ ᱫᱚ ᱱᱟᱦᱟᱜ 11:30 30 ᱛᱟᱵᱚᱱ᱾ ᱟᱨ ᱡᱟᱦᱟᱸ ᱨᱮᱞᱮ ᱵᱟᱥᱟ ᱰᱮᱨᱟ ᱞᱮᱱᱟ, ᱚᱸᱰᱮ ᱠᱷᱚᱱᱟᱜ ᱜᱮ ᱱᱟᱦᱟᱜ ᱥᱟᱡᱟᱣ ᱥᱟᱯᱲᱟᱣ ᱠᱟᱛᱮ ᱱᱤᱛᱚᱜ ᱥᱤᱥᱟᱹ ᱰᱟᱸᱜᱟ ᱯᱷᱩᱴᱵᱚᱞ ᱴᱩᱨᱱᱟᱢᱮᱱᱴ ᱴᱟᱺᱰᱤ ᱱᱟᱦᱟᱜ ᱞᱮ ᱥᱮᱱᱚᱜ ᱠᱟᱱᱟ᱾ ᱠᱚᱲᱟ ᱠᱚ ᱥᱟᱡᱟᱣ ᱥᱟᱯᱲᱟᱣ ᱠᱟᱛᱮ ᱱᱤᱛᱚᱜ ᱜᱟᱹᱰᱤ ᱪᱮᱛᱟᱱ ᱨᱮᱠᱚ ᱫᱩᱲᱩᱵ ᱞᱟᱹᱜᱤᱫ᱾ ᱟᱨ ᱡᱟᱦᱟᱸ ᱨᱮ ᱱᱟᱦᱟᱜ ᱞᱮ ᱵᱟᱥᱟ ᱰᱮᱨᱟ ᱟᱠᱟᱱᱟ, ᱚᱸᱰᱮ ᱜᱮ ᱱᱟᱦᱟᱜ ᱞᱮ ᱥᱟᱡᱟᱣ ᱥᱟᱯᱲᱟᱣ ᱠᱟᱛᱮ ᱱᱟᱦᱟᱜ ᱞᱮ ᱥᱮᱱᱚᱜ ᱠᱟᱱᱟ ᱢᱚᱭᱫᱟᱱ ᱛᱟᱵᱚᱱ᱾ ᱟᱫᱚ ᱯᱟᱠᱟᱯᱟᱠᱤ 7-10 ᱠᱤᱞᱳᱢᱤᱴᱟᱨ ᱜᱟᱱ ᱫᱚ ᱱᱟᱦᱟᱜ ᱦᱩᱭᱩᱜᱼᱟ ᱛᱟᱵᱚᱱ᱾ ᱟᱨ ᱚᱸᱰᱮ ᱡᱟᱦᱟᱸ ᱨᱮ ᱱᱟᱦᱟᱜ ᱥᱮᱱᱚᱜ ᱠᱟᱱᱟᱞᱮ, ᱚᱸᱰᱮ ᱞᱮ ᱥᱟᱡᱟᱣ ᱥᱟᱯᱲᱟᱣ ᱠᱷᱟᱱ ᱢᱟ ᱛᱟᱵᱚᱱ ᱚᱱᱠᱟ ᱢᱟᱱᱮ ᱦᱚᱨᱚᱵᱚᱨᱚᱜᱼᱟ ᱪᱮᱞᱮ, ᱚᱱᱟ ᱠᱷᱟᱹᱛᱤᱨ ᱛᱮ ᱢᱟᱲᱟᱝ ᱨᱮᱜᱮ ᱥᱟᱡᱟᱣ ᱥᱟᱯᱲᱟᱣ ᱠᱟᱛᱮ ᱞᱮ ᱥᱮᱱᱚᱜ ᱠᱟᱱᱟ᱾ ᱟᱨ ᱜᱟᱹᱰᱤ ᱨᱮ ᱫᱮᱡ ᱠᱟᱛᱮ ᱰᱟᱭᱨᱮᱠᱴ ᱜᱟᱹᱰᱤ ᱨᱮᱞᱮ ᱟᱬᱜᱚᱱᱟ᱾ ᱟᱨ ᱟᱬᱜᱚ ᱠᱟᱛᱮ ᱣᱟᱨᱢ ᱟᱯ ᱠᱟᱛᱮ ᱰᱟᱭᱨᱮᱠᱴ ᱢᱚᱭᱫᱟᱱ ᱞᱮ ᱟᱬᱜᱚ ᱩᱛᱟᱹᱨᱚᱜᱼᱟ ᱛᱟᱵᱚᱱ᱾ ᱟᱨ ᱛᱮᱦᱮᱧᱟᱜ ᱢᱮᱪ ᱫᱚ ᱱᱟᱦᱟᱜ ᱟᱹᱰᱤ ᱯᱷᱟᱭᱴᱚᱞ ᱜᱮ ᱦᱟᱸᱜ ᱦᱩᱭᱩᱜᱼᱟ ᱛᱟᱵᱚᱱ᱾ ᱥᱮᱢᱤ ᱯᱷᱟᱭᱱᱟᱞ ᱡᱟᱦᱟᱸ ᱴᱤᱢ ᱥᱟᱞᱟᱜ ᱞᱮ ᱯᱟᱲᱟᱣ ᱟᱠᱟᱱᱟ, ᱟᱹᱰᱤ ᱥᱴᱨᱚᱝ ᱴᱤᱢ ᱠᱟᱱᱟᱭ᱾ ᱟᱨ ᱦᱚᱞᱟ ᱢᱟ ᱱᱟᱦᱟᱜ ᱚᱱᱮ ᱚᱱᱠᱟ ᱢᱤᱫ ᱫᱷᱟᱣ ᱜᱮ ᱠᱷᱮᱞ ᱦᱩᱭ ᱟᱠᱟᱱᱟ᱾ ᱟᱫᱚ ᱧᱮᱞᱟᱵᱚ ᱛᱮᱦᱮᱧᱟᱜ ᱢᱮᱪ ᱜᱮ ᱪᱮᱫ ᱪᱮᱠᱟᱜ ᱠᱟᱱᱟ, ᱚᱱᱟ ᱢᱟ ᱚᱠᱛᱚ ᱜᱮ ᱱᱟᱦᱟᱜ ᱞᱟᱹᱭᱟ ᱛᱟᱵᱚᱱ᱾ ᱟᱨ ᱜᱷᱚᱱᱥᱟᱢ ᱫᱟᱫᱟ ᱦᱚᱸ ᱯᱩᱨᱟᱹ ᱨᱮᱰᱤ ᱮᱱᱟᱭ, ᱟᱹᱰᱤ ᱛᱟᱜᱽᱲᱟ ᱜᱮ ᱧᱮᱞᱚᱜ ᱠᱟᱱᱟ ᱛᱮᱦᱮᱧ ᱯᱷᱤᱴᱤᱝ ᱯᱷᱟᱴᱟᱝ ᱠᱟᱛᱮ᱾ ᱠᱚᱲᱟ ᱠᱚᱠᱚ ᱫᱮᱡ ᱩᱛᱟᱹᱨᱱᱟ ᱜᱟᱹᱰᱤ ᱨᱮ᱾ ᱱᱚᱛᱮ ᱨᱮ ᱢᱮᱱᱟᱜᱼᱟ ᱥᱩᱨᱚᱡᱽ ᱫᱟ᱾ ᱤᱧᱟᱹᱜ ᱡᱟᱭᱜᱟ ᱫᱚ ᱚᱠᱟᱨᱮ? ᱱᱮᱰᱮ? ᱟᱢᱟᱜ ᱫᱚ ᱱᱚᱜᱼᱚᱭ᱾ ᱵᱟᱵᱟ, ᱟᱹᱰᱤ ᱵᱮᱥ ᱡᱟᱭᱜᱟᱧ ᱧᱟᱢ ᱟᱠᱟᱫᱼᱟ ᱤᱧ ᱫᱚ᱾ ᱢᱟ ᱤᱭᱟᱹ ᱢᱮ, ᱡᱷᱤᱡ ᱢᱮ᱾ ᱱᱚᱜᱼᱚᱭ ᱛᱤᱧ ᱡᱟᱭᱜᱟ ᱤᱧᱟᱹᱜ ᱫᱚ᱾ ᱥᱯᱮᱥᱟᱞ ᱢᱟᱹᱪᱤ᱾ ᱦᱮᱸ, ᱥᱯᱮᱥᱟᱞ ᱢᱟᱹᱪᱤ᱾ ᱪᱟᱞᱚ᱾ ᱟᱨ ᱵᱩᱫᱷᱮ ᱫᱟ ᱢᱮᱱᱟᱭᱟ ᱦᱟᱱᱛᱮ ᱨᱮ, ᱨᱟᱡᱮᱥ ᱵᱚᱠᱚᱧ, ᱵᱤᱨᱥᱟ ᱵᱚᱠᱚᱧ, ᱟᱨ ᱱᱮᱛᱮ ᱨᱮ ᱢᱮᱱᱟᱭᱟ ᱞᱚᱪᱷᱢᱚᱱ ᱴᱟᱠᱞᱟ᱾ ᱪᱮᱫ ᱞᱮᱠᱟ ᱴᱟᱠᱞᱟ? ᱦᱮᱸ, ᱥᱟᱫᱟ ᱴᱟᱠᱞᱟ᱾ ᱠᱟᱴᱟᱯᱯᱟ᱾ ᱟᱨ ᱵᱚᱠᱚᱧ, ᱪᱮᱫ ᱞᱮᱠᱟ ᱵᱚᱠᱚᱧ? ᱴᱷᱤᱠ᱾ ᱛᱮᱦᱮᱧ ᱪᱮᱫ ᱞᱮᱠᱟ? ᱛᱤᱱᱟᱹᱜ ᱴᱤᱢ ᱜᱳᱞᱟ? ᱪᱮᱥᱴᱟ ᱦᱩᱭᱩᱜᱼᱟ᱾ ᱦᱮᱸ? ᱪᱮᱥᱴᱟ ᱦᱩᱭᱩᱜᱼᱟ᱾ ᱪᱮᱥᱴᱟ ᱦᱩᱭᱩᱜᱼᱟ᱾ ᱜᱮᱨᱮᱱᱴᱤ? ᱧᱮᱞ ᱦᱩᱭᱩᱜᱼᱟ᱾ ᱧᱮᱞ ᱦᱩᱭᱩᱜᱼᱟ ᱪᱮ? ᱡᱟᱦᱟᱸ ᱦᱮᱸ᱾ ᱢᱟᱲᱟᱝ ᱛᱮ ᱵᱟᱠᱚ ᱞᱟᱹᱭ ᱴᱷᱤᱠ ᱠᱟᱜᱼᱟ, ᱪᱮᱥᱴᱟ ᱦᱩᱭᱩᱜᱼᱟ᱾ ᱦᱳᱭ ᱛᱚ᱾ ᱮᱱᱮ ᱫᱷᱟᱹᱵᱤᱡ ᱜᱮ ᱦᱤᱡᱩᱜᱼᱟ ᱥᱩᱨᱚᱡᱽ, ᱥᱮ? ᱟᱨ ᱦᱚᱞᱟ ᱢᱟ ᱛᱟᱵᱚᱱ ᱟᱹᱰᱤ ᱦᱚᱨᱚᱵᱚᱨᱚ ᱥᱟᱡᱟᱣ ᱥᱟᱯᱲᱟᱣ ᱠᱟᱛᱮ ᱢᱚᱭᱫᱟᱱ ᱞᱮ ᱵᱚᱞᱚᱭᱮᱱᱟ᱾ ᱟᱫᱚ ᱛᱮᱦᱮᱧ ᱫᱚ ᱚᱱᱟ ᱦᱤᱥᱟᱹᱵ ᱛᱮ ᱢᱟᱲᱟᱝ ᱨᱮ ᱥᱟᱡᱟᱣ ᱥᱟᱯᱲᱟᱣ ᱠᱟᱛᱮ ᱞᱮ ᱥᱮᱱᱚᱜ ᱠᱟᱱᱟ ᱜᱟᱹᱰᱤ ᱛᱮ ᱛᱟᱵᱚᱱ, ᱢᱟᱱᱮ ᱟᱞᱚ ᱞᱮ ᱦᱚᱨᱚᱵᱚᱨᱚᱜ ᱢᱟ ᱠᱷᱟᱹᱛᱤᱨ ᱛᱮ᱾ ᱟᱨ ᱦᱚᱞᱟ ᱫᱚ ᱟᱞᱮ ᱫᱚ ᱥᱮᱠᱮᱱᱰ ᱢᱮᱪ ᱞᱮ ᱠᱷᱮᱞ ᱟᱠᱟᱫᱼᱟ᱾ ᱮᱠᱪᱩᱭᱮᱞᱤ ᱟᱞᱮᱭᱟᱜ ᱢᱮᱪ ᱫᱚ ᱦᱚᱞᱟ ᱫᱚ ᱛᱷᱟᱨᱰ ᱢᱮᱪ ᱛᱟᱦᱮᱸ ᱞᱮᱱᱟ᱾ ᱟᱫᱚ ᱚᱠᱚᱭ ᱴᱤᱢ ᱪᱚ ᱠᱚ ᱢᱮᱱᱮᱫᱼᱟ ᱵᱟᱭ ᱥᱮᱴᱮᱨ ᱫᱟᱲᱮᱭᱟᱜ ᱠᱟᱱᱟ, ᱚᱱᱟ ᱠᱷᱟᱹᱛᱤᱨ ᱛᱮ ᱠᱤᱪᱷᱩ ᱦᱚᱞᱟ ᱜᱚᱸᱰᱚᱜᱳᱲ ᱦᱚᱸ ᱚᱱᱠᱟ ᱥᱨᱤᱥᱴᱤ ᱧᱚᱜ ᱮᱱ ᱜᱮᱭᱟ᱾ ᱟᱫᱚ ᱟᱞᱮ ᱱᱟᱦᱟᱜ ᱚᱱᱟ ᱦᱤᱥᱟᱹᱵ ᱛᱮ ᱦᱚᱞᱟ ᱫᱚ ᱢᱟᱲᱟᱝ ᱨᱮᱜᱮ ᱞᱮ ᱥᱮᱴᱮᱨ ᱟᱠᱟᱱᱟ ᱥᱮ, ᱚᱱᱟ ᱦᱤᱥᱟᱹᱵ ᱛᱮᱠᱚ ᱢᱮᱛᱟ ᱞᱮ ᱠᱟᱱᱟ ᱩᱱᱠᱩ ᱴᱤᱢ ᱵᱟᱠᱚ ᱥᱮᱴᱮᱨ ᱟᱠᱟᱱᱟ, ᱟᱯᱮ ᱢᱟᱲᱟᱝ ᱨᱮ ᱠᱷᱮᱞ ᱯᱮ᱾ ᱚᱱᱟ ᱦᱤᱥᱟᱹᱵ ᱛᱮ ᱱᱟᱦᱟᱜ ᱦᱚᱨᱚᱵᱚᱨᱚ ᱟᱞᱮᱭᱟᱜ ᱛᱷᱟᱨᱰ ᱢᱮᱪ ᱦᱚᱞᱟ ᱛᱟᱦᱮᱸ ᱞᱮᱱᱟ, ᱥᱮᱠᱮᱱᱰ ᱢᱮᱪ ᱞᱮ ᱠᱷᱮᱞ ᱟᱠᱟᱫ ᱛᱟᱵᱚᱱ᱾ ᱟᱫᱚ ᱛᱮᱦᱮᱧ ᱫᱚ ᱟᱞᱚ ᱞᱮ ᱦᱚᱨᱚᱵᱚᱨᱚᱜ ᱢᱟ, ᱚᱱᱟ ᱠᱷᱟᱹᱛᱤᱨ ᱛᱮ ᱯᱩᱨᱟᱹ ᱢᱟᱱᱮ ᱰᱤᱥᱤᱯᱞᱤᱱ ᱢᱮᱱᱴᱮᱱ ᱠᱟᱛᱮ ᱠᱚᱲᱟ ᱞᱮ ᱥᱮᱱᱚᱜ ᱠᱟᱱᱟ᱾ ᱞᱚᱠᱥᱢᱚᱱ ᱴᱟᱠᱞᱟ, ᱟᱨ ᱪᱮᱫ ᱮᱢ ᱢᱮᱱ ᱧᱚᱜᱟ? ᱴᱷᱤᱠ ᱜᱮᱭᱟ, ᱫᱟᱲᱮ ᱢᱟᱞᱮ᱾ ᱤᱧ ᱫᱚ ᱴᱟᱠᱞᱟ ᱫᱚ ᱟᱞᱚᱢ ᱫᱳᱥᱤᱧᱟ, ᱤᱧ ᱫᱚ ᱴᱩᱯᱤᱭᱟᱹ ᱠᱟᱱᱟ᱾ ᱚᱱᱟᱛᱮ ᱵᱩᱞᱮ ᱛᱮ ᱚᱰᱚᱠ᱾ ᱟᱨ ᱵᱚᱠᱚᱧ ᱟᱹᱰᱤ ᱥᱟᱱᱛᱤ ᱛᱷᱤᱨ ᱛᱷᱟᱨ ᱫᱩᱲᱩᱵ ᱛᱷᱤᱨ ᱟᱠᱟᱱᱟ᱾ ᱛᱮᱦᱮᱧ ᱫᱚ ᱠᱤᱯᱤᱝ ᱟ ᱪᱮ ᱪᱮᱫ? ᱦᱮᱸ ᱵᱚᱠᱚᱧ? ᱢᱟᱨᱯᱤᱴ ᱦᱩᱭ ᱮᱢᱟᱱ ᱚᱠᱟᱧ ᱞᱟᱜᱟᱣ ᱟᱠᱟᱫ ᱢᱟᱲᱟᱝ ᱨᱮ᱾ ᱪᱮᱫ? ᱢᱟᱨᱯᱤᱴ ᱦᱩᱭ ᱮᱢᱟᱱ᱾ ᱵᱚᱠᱚᱧ ᱱᱤᱛᱚᱜ ᱮᱱᱮᱡ ᱢᱟᱲᱟᱝ ᱨᱮ ᱵᱟᱹᱦᱩ ᱠᱟᱹᱴᱤᱡ ᱮ ᱠᱚᱞ ᱧᱚᱜ ᱟᱭ ᱠᱟᱱᱟ᱾ ᱵᱟᱹᱦᱩ ᱵᱮᱜᱚᱨ ᱚᱦᱚᱧ ᱛᱟᱦᱮᱸ ᱠᱮᱭᱟ᱾ ᱦᱮᱸ ᱵᱚᱠᱚᱧ? ᱦᱮᱸ? ᱵᱟᱹᱦᱩ ᱵᱮᱜᱚᱨ ᱚᱦᱚᱧ ᱛᱟᱦᱮᱸ ᱠᱮᱭᱟ᱾ ᱚᱱᱟ ᱢᱟ ᱠᱟᱛᱷᱟ ᱠᱟᱱ ᱜᱮᱭᱟ᱾ ᱵᱟᱹᱦᱩ ᱱᱚᱝᱠᱟ ᱵᱟᱹᱧ ᱠᱟᱛᱷᱟ ᱠᱟᱱ ᱫᱚᱢᱮ ᱮᱜᱮᱨᱤᱧ ᱠᱟᱱᱟ᱾ ᱫᱚᱨᱠᱟᱨ ᱜᱮ᱾ ᱵᱚᱠᱚᱧ ᱞᱮᱠᱟ ᱠᱟᱛᱷᱟᱜ ᱢᱮ᱾ ᱫᱚᱢᱮ ᱠᱚ ᱮᱜᱮᱨᱤᱧ ᱠᱟᱱᱟ᱾ ᱟᱢ ᱫᱚ ᱚᱱᱛᱮ ᱨᱮᱜᱮ ᱛᱟᱦᱮᱱ ᱢᱮ, ᱟᱞᱟᱜᱚᱜ ᱟᱞᱟᱝ᱾ ᱪᱷᱟᱰᱟ ᱯᱚᱛᱨᱚ ᱮᱢᱟᱢ ᱠᱟᱱᱟ᱾ ᱴᱷᱤᱠ ᱜᱮ᱾ ᱟᱨᱮ ᱪᱤᱠᱟᱹᱭᱟᱢ? ᱵᱟᱨ ᱮᱨᱟ ᱜᱚᱸᱥᱟᱭ᱾ ᱚᱠᱚᱭ? ᱨᱚᱧᱡᱤᱛ ᱵᱚᱠᱚᱧ᱾ ᱨᱚᱧᱡᱤᱛ ᱵᱚᱠᱚᱧ᱾ ᱥᱟᱹᱨᱤ ᱜᱮ ᱪᱮᱫ ᱵᱚᱠᱚᱧ? ᱱᱚᱣᱟ ᱠᱷᱟᱹᱛᱤᱨ ᱱᱟ ᱯᱷᱳᱱ ᱦᱚᱸ ᱵᱟᱹᱦᱩ ᱠᱟᱱ ᱜᱮᱭᱟ᱾ ᱦᱳᱭ, ᱚᱱᱟ ᱢᱟ ᱠᱟᱛᱷᱟ ᱠᱟᱱ ᱜᱮᱭᱟ᱾ ᱱᱮᱛᱟᱨ ᱢᱟ ᱯᱷᱳᱱ ᱦᱚᱸ ᱢᱤᱫᱴᱟᱝ ᱢᱟ ᱵᱟᱹᱦᱩ ᱥᱟᱞᱟᱜ ᱥᱚᱢᱟᱱ ᱫᱚ, ᱪᱮ ᱵᱟᱝᱟ? ᱯᱷᱳᱱ ᱵᱟᱠᱷᱟᱱ ᱵᱟᱵᱚ ᱛᱟᱦᱮᱸ ᱫᱟᱲᱮᱭᱟᱜᱼᱟ᱾ ᱟᱢ ᱢᱟᱥᱮ ᱱᱟ 3 ᱫᱤᱱ ᱜᱟᱱ ᱯᱷᱳᱱ ᱵᱟᱞᱮ ᱮᱢᱟᱢᱟ, ᱪᱤᱠᱟᱹ ᱵᱷᱤᱰᱤᱭᱳ ᱛᱮᱭᱟᱨ? ᱟᱹᱰᱤᱧ ᱢᱩᱥᱠᱤᱞᱚᱜᱼᱟ ᱪᱮᱫᱟ? ᱦᱮᱸ᱾ ᱟᱹᱰᱤᱧ ᱢᱩᱥᱠᱤᱞᱚᱜᱼᱟ᱾ ᱦᱮᱸ᱾ ᱟᱫᱚ ᱱᱤᱭᱟᱹ ᱠᱚᱲᱟ ᱜᱮ ᱡᱟᱦᱟᱱᱟᱜ ᱢᱮᱱ ᱠᱷᱟᱱᱮ ᱟᱵᱚᱭᱤᱡ ᱵᱤᱡᱚᱭ ᱠᱷᱚᱱᱟᱜ ᱦᱩᱰᱤᱧ ᱵᱚᱭᱦᱟ᱾ ᱵᱤᱡᱚᱭ ᱠᱷᱚᱱ ᱦᱩᱰᱤᱧ ᱵᱚᱭᱦᱟ᱾ ᱟᱹᱰᱤ ᱫᱤᱱ ᱯᱚᱨᱮ ᱟᱞᱮᱭᱟᱜ ᱴᱤᱢ ᱛᱮᱢ ᱠᱷᱮᱞ ᱠᱟᱱᱟ, ᱪᱮᱫ ᱞᱮᱠᱟᱢ ᱵᱩᱡᱷᱟᱹᱣᱮᱫᱼᱟ, ᱪᱮᱫ ᱞᱮᱠᱟ ᱵᱟᱢ ᱵᱩᱡᱷᱟᱹᱣᱮᱫᱼᱟ? ᱠᱩᱥᱤᱢ ᱵᱩᱡᱷᱟᱹᱣᱮᱫᱼᱟ ᱪᱮ ᱵᱟᱝ ᱢᱚᱱᱮ ᱨᱮ, ᱪᱮ ᱛᱤᱱᱟᱹᱜ ᱫᱩᱠ? ᱵᱩᱡᱷᱟᱹᱣᱮᱫᱼᱟ? ᱟᱹᱰᱤ ᱠᱩᱥᱤ ᱜᱤᱧ ᱵᱩᱡᱷᱟᱹᱣᱮᱫᱼᱟ᱾ ᱮᱲᱮ ᱛᱮᱫᱚ ᱟᱞᱚᱢ ᱢᱮᱱᱟ, ᱠᱩᱥᱤᱧ ᱵᱩᱡᱷᱟᱹᱣᱮᱫᱼᱟ᱾ ᱥᱟᱹᱨᱤ ᱜᱮ ᱫᱟ᱾ ᱟᱨ ᱧᱩᱛᱩᱢ ᱫᱚ ᱛᱟᱭ ᱪᱮᱫ ᱛᱟᱭ? ᱟᱞᱮᱭᱟᱜ ᱜᱳᱯᱟᱞ ᱦᱮᱢᱵᱨᱚᱢ᱾ ᱟᱞᱮᱭᱟᱜ team. A few moments later. ᱟᱨ ᱛᱟᱵᱚᱱ ᱴᱟᱭᱤᱢ ᱥᱟᱰᱮᱱᱟ 2:40᱾ ᱟᱨ ᱛᱮᱦᱮᱧ ᱫᱚ ᱥᱤᱥᱟᱹᱰᱟᱸᱜᱟ ᱯᱷᱩᱴᱵᱚᱞ ᱴᱩᱨᱱᱟᱢᱮᱱᱴ ᱴᱟᱺᱰᱤ ᱨᱮ ᱥᱮᱢᱤ ᱯᱷᱟᱭᱱᱟᱞ ᱠᱷᱮᱞ ᱠᱟᱛᱮ ᱯᱩᱨᱟᱹ ᱯᱷᱟᱭᱱᱟᱞᱤᱥᱴ ᱴᱤᱢ ᱞᱮ ᱵᱮᱱᱟᱣ ᱩᱛᱟᱹᱨ ᱮᱱᱟ ᱛᱟᱵᱚᱱ᱾ ᱥᱮᱢᱤ ᱯᱷᱟᱭᱱᱟᱞ ᱨᱮᱫᱚ ᱟᱹᱰᱤ ᱢᱟᱱᱮ ᱡᱚᱵᱚᱨᱫᱚᱥᱛ ᱠᱷᱮᱞ ᱦᱩᱭ ᱞᱮᱱᱟ ᱛᱟᱦᱮᱸᱫ, ᱪᱮᱫᱟᱜ ᱥᱮ ᱟᱞᱮ ᱨᱮᱱ ᱮᱜᱮᱱᱥᱴ ᱯᱟᱨᱴᱤ ᱦᱚᱸ ᱯᱩᱨᱟᱹ ᱥᱴᱨᱚᱝ ᱴᱤᱢ ᱠᱚ ᱛᱟᱦᱮᱸ ᱞᱮᱱᱟ, ᱢᱮᱱᱫᱚ ᱦᱟᱸᱜ ᱵᱮᱝᱜᱚᱞ ᱨᱮᱱᱟᱜ ᱟᱹᱰᱤ ᱵᱮᱥᱴ ᱴᱤᱢ ᱠᱟᱱᱟ, ᱢᱮᱱᱫᱚ ᱦᱩᱜᱽᱞᱤ ᱴᱤᱢ ᱥᱟᱞᱟᱜ ᱞᱮ ᱯᱟᱲᱟᱣ ᱞᱮᱱᱟ ᱥᱮᱢᱤ ᱯᱷᱟᱭᱱᱟᱞ ᱢᱮᱪ ᱨᱮᱱᱟᱜ ᱛᱟᱵᱚᱱ᱾ ᱟᱫᱚ ᱢᱤᱫᱴᱟᱝ ᱜᱳᱞ ᱛᱮ ᱦᱟᱸᱜ ᱫᱟᱲᱮ ᱦᱩᱭᱱᱟ, ᱟᱨ ᱟᱹᱰᱤ ᱠᱚᱥᱴᱚ ᱢᱚᱥᱴᱚ ᱪᱷᱩᱴᱟᱹᱣ ᱠᱟᱛᱮ ᱢᱤᱫᱴᱟᱝ ᱜᱳᱞ ᱠᱮᱜᱼᱟ ᱛᱟᱵᱚᱱ, ᱟᱨ ᱜᱳᱞ ᱠᱟᱛᱮ ᱜᱳᱞ ᱡᱚᱠᱷᱟᱜ ᱜᱮ ᱯᱩᱨᱟᱹᱯᱩᱨᱤ ᱤᱧ ᱦᱚᱸᱧ ᱤᱱᱡᱩᱨᱤ ᱩᱛᱟᱹᱨ ᱮᱱᱟ᱾ ᱤᱱᱟᱹ ᱯᱚᱨᱮ ᱢᱩᱪᱟᱹᱫ ᱢᱩᱪᱟᱹᱫ ᱡᱚᱠᱷᱟᱜ ᱤᱧ ᱚᱰᱚᱠ ᱮᱱᱟ ᱛᱟᱵᱚᱱ᱾ ᱟᱫᱚ ᱱᱤᱛᱚᱜ ᱯᱷᱟᱭᱱᱟᱞ ᱢᱮᱪ ᱜᱮ ᱱᱟᱜ ᱤᱧ ᱠᱷᱮᱞ ᱫᱟᱲᱮᱭᱟᱜ ᱠᱟᱱᱟ ᱪᱮ ᱵᱟᱝᱟ, ᱠᱟᱹᱴᱤᱡ ᱦᱟᱹᱥᱩ ᱧᱚᱜᱤᱧ ᱠᱟᱱᱟ ᱛᱟᱵᱚᱱ᱾ ᱜᱳᱞ ᱡᱚᱠᱷᱟᱜ ᱠᱤᱯᱟᱨ ᱪᱮᱫ ᱞᱮᱠᱟ ᱪᱚᱝ ᱫᱚᱱ ᱟᱹᱫᱤᱧᱟ, ᱦᱟᱹᱥᱩ ᱧᱚᱜᱤᱧ ᱠᱟᱱᱟ᱾ ᱟᱫᱚ ᱧᱮᱞᱟᱵᱚᱱ ᱯᱷᱟᱭᱱᱟᱞ ᱠᱷᱮᱞ ᱦᱚᱸ ᱦᱟᱸᱜ ᱯᱟᱠᱟᱯᱟᱠᱤ 4 ᱵᱟᱡᱮ ᱥᱮᱫ ᱠᱷᱚᱱᱟᱜ ᱦᱩᱭᱩᱜᱼᱟ᱾ ᱱᱤᱛᱚᱜ ᱢᱟ 2:40 ᱜᱮ ᱦᱩᱭ ᱟᱠᱟᱱᱟ᱾ ᱟᱫᱚ ᱯᱷᱟᱭᱱᱟᱞ ᱨᱮ ᱦᱟᱸᱜ ᱪᱮᱫ ᱞᱮᱠᱟ ᱱᱚᱰᱮ ᱪᱟᱢᱯᱤᱭᱟᱱ ᱫᱟᱲᱮᱭᱟᱜ ᱠᱟᱱᱟ ᱪᱮ ᱵᱟᱝ, ᱚᱱᱟ ᱥᱮᱫ ᱠᱩᱨᱩᱢᱩᱴᱩ ᱢᱟ ᱦᱟᱸᱜ ᱪᱷᱩᱴᱟᱹᱣ ᱦᱩᱭᱩᱜᱼᱟ᱾ ᱠᱚᱲᱟ ᱠᱚ ᱱᱤᱛᱚᱜ ᱠᱚ ᱟᱨᱟᱢ ᱵᱟᱲᱟ ᱧᱚᱜ ᱠᱟᱱᱟ ᱛᱟᱵᱚᱱ᱾ ᱱᱮᱛᱟᱨ ᱨᱮ ᱢᱮᱱᱟᱜᱼᱟ ᱵᱤᱡᱚᱭ ᱵᱚᱠᱚᱧ, ᱱᱮᱛᱟᱨ ᱨᱮ ᱢᱮᱱᱟᱜᱼᱟ ᱵᱩᱫᱷᱮ ᱫᱟ, ᱟᱨ ᱱᱮᱛᱟᱨ ᱨᱮ ᱢᱮᱱᱟᱭᱟ ᱵᱤᱡᱚᱭ ᱵᱚᱠᱚᱧ ᱦᱩᱰᱤᱧ ᱵᱚᱭᱦᱟ, ᱢᱮᱱᱫᱚ ᱦᱮᱸ, ᱚ, ᱢᱟᱨᱟᱝ, ᱵᱤᱡᱚᱭ ᱵᱚᱠᱚᱧ ᱠᱷᱚᱱᱟᱜ ᱢᱟᱨᱟᱝ ᱫᱟᱫᱟ, ᱢᱮᱱᱫᱚ ᱱᱩᱭ ᱫᱚ ᱜᱳᱯᱟᱞ ᱦᱮᱢᱵᱨᱚᱢ᱾ ᱟᱨ ᱪᱮᱫ ᱞᱮᱠᱟ ᱠᱚᱢᱮᱱᱴ ᱛᱮ ᱱᱟᱦᱟᱜ ᱞᱟᱹᱭ ᱯᱮ ᱛᱟᱵᱚᱱ, ᱱᱩᱭ ᱜᱳᱯᱟᱞ ᱦᱮᱢᱵᱨᱚᱢ ᱟᱨ ᱵᱤᱡᱚᱭ ᱵᱚᱠᱚᱧ ᱟᱹᱠᱤᱱ ᱢᱤᱫ ᱵᱚᱭᱦᱟ ᱞᱮᱠᱟ ᱠᱤᱱ ᱧᱮᱞᱚᱜ ᱠᱟᱱᱟ ᱪᱮ ᱵᱟᱝᱟ? ᱤᱧ ᱫᱚ ᱟᱹᱵᱤᱱ ᱫᱚᱧ ᱯᱷᱩᱞ ᱠᱟᱫ ᱵᱤᱱᱟ ᱛᱮᱦᱮᱧ ᱠᱷᱚᱱᱟᱜ ᱫᱚ᱾ ᱦᱮᱸ? ᱟᱢ ᱢᱮᱱᱟᱢ ᱜᱮᱭᱟ ᱛᱚ ᱮᱜᱽᱨᱤ? ᱮᱠᱫᱚᱢ ᱮᱜᱽᱨᱤ ᱢᱮᱱᱟᱹᱧᱟ᱾ ᱟᱨ ᱟᱢ ᱢᱮᱱᱟᱢᱟ ᱪᱮ ᱵᱟᱝ ᱮᱜᱽᱨᱤ? ᱟᱨ ᱢᱟᱨᱟᱝ ᱫᱟᱫᱟ ᱞᱮᱠᱟᱛᱮ ᱱᱩᱭ ᱢᱟᱱᱟᱭᱟ ᱪᱮ ᱵᱟᱝᱟ? ᱯᱩᱨᱟᱹ ᱯᱷᱩᱞ ᱩᱛᱟᱹᱨ ᱛᱮᱦᱮᱧ ᱠᱷᱚᱱᱟᱜ ᱫᱚ᱾ ᱟᱨ ᱱᱮᱛᱮ ᱨᱮ ᱢᱮᱱᱟᱜ ᱠᱚᱣᱟ ᱠᱚᱲᱟ ᱠᱚ, ᱟᱨᱟᱢ ᱵᱟᱲᱟ ᱟᱠᱟᱱᱟ ᱠᱚ᱾ ᱟᱨ ᱱᱮᱛᱮ ᱨᱮ ᱢᱮᱱᱟᱭᱟ ᱡᱚᱜᱚᱛ ᱫᱟ᱾ ᱡᱚᱜᱚᱛ ᱫᱟ, ᱵᱟᱡᱟᱣ ᱡᱚᱠᱷᱚᱱ ᱥᱯᱨᱮ ᱵᱟᱢ ᱤᱫᱤ ᱧᱚᱜᱟᱜ ᱫᱤᱧ ᱫᱚ, ᱟᱢ ᱢᱟ ᱯᱷᱤᱡᱤᱭᱳ ᱠᱟᱱᱟᱢ᱾ ᱟᱨᱮ, ᱵᱟᱠᱚ ᱵᱚᱞᱚ ᱦᱚᱪᱚᱧ ᱠᱟᱱᱟ᱾ ᱵᱟᱠᱚ ᱵᱚᱞᱚ ᱦᱚᱪᱚᱣᱟᱜ ᱢᱮᱭᱟ? ᱯᱟᱨᱥᱚᱱᱟᱞ ᱤᱭᱟᱹ ᱢᱮᱱᱟᱜ ᱠᱚᱣᱟ᱾ ᱟᱪᱪᱷᱟ, ᱟᱪᱪᱷᱟ᱾ ᱟᱪᱪᱷᱟ, ᱴᱷᱤᱠ ᱜᱮᱭᱟ, ᱪᱮᱫ ᱦᱚᱸ ᱵᱟᱝ ᱠᱟᱱᱟ᱾ ᱟᱨ ᱱᱮᱛᱮ ᱨᱮ ᱢᱮᱱᱟᱜ ᱵᱟᱪᱷᱟᱲ ᱵᱟᱭᱟᱨ ᱠᱚᱲᱟ, ᱢᱮᱱᱫᱚ ᱨᱟᱡᱮᱥ ᱴᱩᱰᱩ᱾ ᱢᱮᱱᱫᱚ ᱟᱹᱛᱩ ᱫᱚ ᱛᱟᱭ ᱞᱳᱣᱟᱰᱤ, ᱢᱮᱱᱫᱚ ᱡᱷᱟᱲᱠᱷᱚᱸᱰ ᱫᱤᱥᱚᱢ ᱠᱚᱲᱟ ᱠᱟᱱᱟᱭ, ᱦᱮᱸ ᱪᱮ? ᱟᱹᱛᱩ ᱚᱠᱟ, ᱞᱳᱣᱟᱰᱤ? ᱞᱳᱣᱟᱰᱤ, ᱦᱳᱭ᱾ ᱟᱪᱪᱷᱟ, ᱟᱯᱮ ᱛᱤᱱᱟᱹᱜ ᱵᱚᱭᱦᱟ ᱟᱯᱮ? ᱵᱟᱨ ᱵᱚᱭᱦᱟ᱾ ᱵᱟᱨ ᱵᱚᱭᱦᱟ᱾ ᱟᱨ ᱟᱹᱰᱤ ᱟᱬᱜᱟᱛ ᱨᱮ ᱱᱟᱦᱟᱜ ᱵᱟᱯᱞᱟ ᱟᱠᱟᱱᱟ᱾ ᱵᱟᱯᱞᱟ ᱟᱠᱟᱱᱟᱢ ᱪᱮ? ᱵᱟᱝ᱾ ᱚ, ᱵᱟᱢ ᱵᱟᱯᱞᱟ ᱟᱠᱟᱱᱟ, ᱰᱟᱺᱜᱩᱣᱟᱹ ᱜᱮᱭᱟᱢ? ᱤᱧ ᱢᱟ ᱵᱟᱯᱞᱟ ᱟᱠᱟᱱᱟ᱾ ᱩᱱᱤ ᱞᱚᱪᱷᱢᱚᱱᱮ ᱞᱟᱹᱭᱟᱹᱧ ᱠᱟᱱᱟ ᱛᱟᱦᱮᱸᱫ, ᱢᱮᱛᱟᱹᱧ ᱠᱟᱱᱟ ᱵᱟᱯᱞᱟ ᱟᱠᱟᱱᱟ᱾ ᱵᱟᱝ, ᱦᱮᱸ? ᱰᱟᱺᱜᱩᱣᱟᱹ ᱨᱮᱜᱮ ᱢᱮᱱᱟᱹᱧᱟ᱾ ᱰᱟᱺᱜᱩᱣᱟᱹ ᱜᱮᱭᱟᱢ ᱵᱟᱝ? ᱦᱳᱭ᱾ ᱛᱤᱱᱟᱹᱜ ᱵᱚᱭᱮᱥ ᱛᱟᱢ ᱦᱩᱭᱩᱜᱼᱟ? ᱤᱧᱟᱹᱜ ᱦᱩᱭᱩᱜᱼᱟ 22 ᱜᱟᱱ᱾ ᱦᱮᱸ? 22᱾ 22 ᱵᱚᱪᱷᱚᱨ ᱛᱟᱢ? ᱵᱟᱯᱞᱟ ᱞᱟᱹᱜᱤᱫ ᱟᱨ ᱠᱤᱪᱷᱩ ᱫᱤᱱ᱾ ᱟᱪᱪᱷᱟ, ᱦᱳᱭ, ᱴᱷᱤᱠ᱾ ᱦᱮᱸ? ᱜᱟᱯᱟ ᱢᱮᱭᱟᱝ ᱥᱮᱫ᱾ ᱜᱟᱯᱟ ᱢᱮᱭᱟᱝ ᱵᱟᱯᱞᱟᱜ ᱟᱢ? ᱦᱳᱭ᱾ ᱥᱟᱹᱨᱤ ᱜᱮ? ᱢᱮᱱᱮᱫ ᱜᱟᱯᱟ ᱢᱮᱭᱟᱝ᱾ ᱥᱟᱹᱨᱤ ᱪᱮ ᱠᱷᱟᱹᱞᱤ? ᱥᱟᱹᱨᱤ, ᱥᱟᱹᱨᱤ ᱜᱮ᱾ ᱥᱟᱹᱨᱤ, ᱥᱟᱹᱨᱤ ᱜᱮ᱾ ᱟᱨ ᱱᱮᱣᱛᱟᱧ ᱢᱮ ᱱᱟᱦᱟᱜ, ᱦᱳᱭ ᱪᱮ? ᱦᱮᱸ, ᱴᱷᱤᱠ ᱜᱮᱭᱟ᱾ ᱦᱳᱭ᱾ ᱛᱟᱦᱞᱮ ᱜᱩᱢᱚᱱ ᱫᱟ, ᱜᱩᱢᱚᱱ ᱫᱟ ᱪᱮᱫ ᱞᱮᱠᱟ? ᱦᱮᱸ? ᱟᱪᱪᱷᱟ, ᱴᱷᱤᱠ ᱜᱮᱭᱟ᱾ ᱦᱮᱸ, ᱯᱷᱟᱭᱱᱟᱞ ᱠᱷᱮᱞ ᱦᱩᱭᱩᱜᱼᱟ᱾ ᱴᱷᱤᱠ, ᱴᱷᱤᱠ, ᱴᱷᱤᱠ᱾ ᱟᱨ ᱱᱮᱛᱟᱨ ᱵᱤᱨᱥᱟ ᱵᱚᱠᱚᱧ, ᱵᱤᱨᱥᱟ ᱵᱚᱠᱚᱧᱟᱜ ᱛᱮᱦᱮᱧ ᱟᱥᱤᱥᱴ ᱛᱮ ᱜᱳᱞ ᱦᱩᱭᱱᱟ᱾ ᱵᱟ ᱵᱚᱠᱚᱧ? ᱦᱮᱸ? ᱚᱱᱠᱟ ᱢᱤᱥ ᱢᱟ ᱛᱟᱦᱮᱱ ᱜᱮᱭᱟ᱾ ᱟᱨ ᱪᱮᱠᱟᱢ, ᱵᱚᱞ ᱮᱱᱮᱡ ᱨᱮᱢᱟ ᱢᱤᱥ ᱢᱟ ᱛᱟᱦᱮᱱ ᱜᱮᱭᱟ᱾ ᱟᱫᱚ ᱚᱱᱠᱟ ᱵᱚᱠᱚᱧ ᱢᱤᱥᱮᱱ ᱜᱮᱭᱟ, ᱵᱟᱠᱷᱟᱱ ᱫᱚ ᱟᱨᱦᱚᱸ ᱜᱳᱞ ᱦᱩᱭ ᱠᱚᱜ ᱜᱮᱭᱟ ᱰᱷᱮᱨ ᱜᱮ, ᱵᱟ ᱵᱚᱠᱚᱧ? ᱟᱫᱚ ᱟᱹᱰᱤ ᱪᱮᱨᱦᱟ ᱟᱥᱤᱥᱴ ᱮᱢᱟᱫᱤᱧᱟ, ᱜᱳᱞ ᱠᱮᱜᱼᱟᱹᱧ᱾ ᱵᱚᱠᱚᱧ, ᱱᱚᱝᱠᱟ ᱜᱮ ᱤᱢᱟᱹᱧ ᱢᱮ᱾ ᱫᱩᱞᱟᱹᱲ? ᱫᱩᱞᱟᱹᱲ ᱛᱮ ᱮᱢᱟᱫᱤᱧᱟ? ᱟᱪᱪᱷᱟ, ᱴᱷᱤᱠ ᱜᱮᱭᱟ᱾ ᱛᱟᱦᱞᱮ ᱢᱚᱝᱜᱽᱞᱟ ᱫᱟ, ᱛᱟᱦᱞᱮ ᱵᱚᱠᱚᱧ, ᱟᱞᱮ ᱠᱮᱯᱴᱮᱱ ᱜᱚᱝᱠᱮ᱾ ᱛᱮᱦᱮᱧ ᱵᱚᱠᱚᱧ ᱯᱷᱟᱭᱱᱟᱞ ᱞᱮ ᱨᱟᱠᱟᱵ ᱮᱱ ᱨᱮᱦᱚᱸ, ᱡᱟᱹᱥᱛᱤ ᱠᱷᱚᱱᱟᱜ ᱡᱟᱹᱥᱛᱤ ᱵᱷᱤᱲ ᱯᱷᱟᱭᱱᱟᱞ ᱫᱟᱲᱮ ᱠᱟᱛᱮ ᱠᱩᱥᱤ ᱨᱟᱹᱥᱠᱟᱹ ᱜᱮ ᱵᱟᱝ ᱵᱩᱡᱷᱟᱹᱜ ᱠᱟᱱᱟ᱾ ᱢᱟᱱᱮ ᱨᱚᱧᱡᱤᱛ ᱵᱚᱠᱚᱧᱟᱜ ᱱᱟᱹᱭᱦᱟᱹᱨ ᱵᱚᱞ ᱮᱱᱮᱡ ᱦᱩᱭᱩᱜ ᱠᱟᱱᱟ᱾ ᱟᱫᱚ ᱱᱚᱰᱮ ᱯᱷᱟᱭᱱᱟᱞ ᱞᱮ ᱫᱟᱲᱮᱭᱮᱱ ᱨᱮᱦᱚᱸ, ᱢᱟᱱᱮ ᱯᱷᱟᱭᱱᱟᱞᱤᱥᱴ ᱴᱤᱢ ᱞᱮ ᱵᱮᱱᱟᱣ ᱠᱚᱣᱟ᱾ ᱢᱟᱱᱮ ᱟᱹᱰᱤ ᱫᱩᱠ ᱜᱮ ᱵᱩᱡᱷᱟᱹᱜᱼᱟ, ᱢᱟᱱᱮ ᱱᱚᱰᱮ ᱠᱷᱚᱱᱟᱜ ᱡᱟᱹᱥᱛᱤ ᱚᱸᱰᱮ ᱟᱡᱟᱜ ᱱᱟᱹᱭᱦᱟᱹᱨ ᱠᱟᱛᱷᱟ᱾ ᱪᱮᱫ ᱞᱮᱠᱟ ᱟᱢᱟᱜ ᱱᱟᱹᱭᱦᱟᱹᱨ ᱵᱚᱞ ᱮᱱᱮᱡ? ᱱᱚᱰᱮ ᱢᱟᱠᱚ ᱱᱮᱣᱛᱟ ᱠᱟᱱ ᱜᱮᱭᱟ᱾ ᱯᱨᱟᱭᱤᱡᱽ ᱛᱤᱱᱟᱹᱜ ᱠᱚ ᱫᱚᱦᱚ ᱠᱟᱜᱼᱟ? ᱛᱤᱱᱟᱹᱜ? ᱢᱮ, 2 ᱞᱟᱠᱷ᱾ ᱟᱢᱟᱜ ᱱᱟᱹᱭᱦᱟᱹᱨ ᱚᱠᱟᱨᱮ? ᱠᱮᱞᱮᱠᱚᱱᱟᱠᱤ ᱵᱷᱟᱱᱯᱟᱲᱤ ᱦᱟᱭ ᱥᱠᱩᱞ, ᱢᱟᱞᱫᱟ᱾ ᱤᱫᱤ ᱧᱟᱢ ᱛᱚᱵᱮ ᱨᱮᱥᱮ ᱫᱚ᱾ ᱵᱚᱠᱚᱧᱟᱜ ᱱᱟᱹᱭᱦᱟᱹᱨ ᱟᱹᱰᱤ ᱫᱤᱱ ᱠᱷᱚᱱᱤᱧ ᱢᱮᱛᱟᱭ ᱠᱟᱱᱟ, "ᱤᱫᱤ ᱧᱚᱜᱤᱧ ᱢᱮ, ᱤᱫᱤ ᱧᱚᱜᱤᱧ ᱢᱮ", ᱟᱨ ᱫᱤᱱ ᱜᱮ ᱮᱲᱮᱧᱟ, ᱤᱫᱤ ᱜᱮ ᱵᱟᱭ ᱤᱫᱤᱧᱟ᱾ ᱢᱤᱛᱟᱹᱧᱟ, "ᱤᱫᱤ ᱢᱤᱭᱟᱹᱧ ᱤᱧᱟᱹᱜ ᱱᱟᱹᱭᱦᱟᱹᱨ ᱟᱨ ᱥᱤᱢ ᱠᱟᱹᱴᱤᱡ ᱤᱧ ᱜᱚᱡ ᱦᱚᱪᱚ ᱠᱚᱣᱟ ᱱᱟᱦᱟᱜ, ᱫᱮᱥᱤ ᱥᱤᱢ ᱡᱤᱞ ᱟᱨ ᱡᱤᱞᱤᱧ ᱡᱚᱢ ᱧᱚᱜ ᱦᱚᱪᱚ ᱢᱮᱭᱟ, ᱤᱧᱟᱹᱜ ᱱᱟᱹᱭᱦᱟᱹᱨ ᱵᱮᱥ ᱴᱷᱤᱠ ᱤᱧ ᱯᱟᱲᱦᱟᱣ ᱧᱚᱜᱼᱟ᱾" ᱱᱤᱛᱚᱜ ᱫᱷᱟᱹᱵᱤᱡ ᱛᱮ ᱤᱫᱤ ᱜᱮ ᱵᱟᱭ ᱤᱫᱤᱧᱟ᱾ ᱟᱫᱚ ᱢᱩᱞ ᱠᱟᱛᱷᱟ ᱦᱩᱭᱩᱜ ᱠᱟᱱᱟ, ᱤᱫᱤ ᱠᱤᱫᱤᱧ ᱜᱮᱭᱟ, ᱤᱫᱤ ᱠᱤᱫᱤᱧ ᱜᱮᱭᱟ ᱦᱩᱱᱟᱹᱝ, ᱱᱚᱰᱮ ᱵᱚᱞ ᱮᱱᱮᱡ ᱞᱮ ᱦᱮᱡ ᱮᱱᱟ ᱪᱮ, ᱚᱱᱟ ᱦᱤᱥᱟᱹᱵ ᱛᱮ ᱩᱱᱤ ᱟᱡᱟᱜ ᱱᱟᱹᱭᱦᱟᱹᱨᱟᱜ, ᱢᱟᱱᱮ ᱨᱚᱧᱡᱤᱛ ᱵᱚᱠᱚᱧᱟᱜ ᱱᱟᱹᱭᱦᱟᱹᱨ ᱵᱟᱞᱮ ᱥᱮᱱ ᱫᱟᱲᱮᱭᱟᱜᱼᱟ᱾ ᱟᱫᱚ ᱱᱮᱠᱥᱴ ᱴᱟᱭᱤᱢ ᱦᱟᱸᱜ ᱤᱫᱤᱧᱟ ᱦᱟᱸᱜ᱾ ᱟᱫᱚ ᱟᱹᱰᱤ ᱛᱮᱫ ᱜᱮ ᱢᱚᱱᱮ ᱨᱮ ᱫᱩᱠ ᱵᱩᱡᱷᱟᱹᱣᱮᱫᱼᱟ, ᱱᱟᱹᱭᱦᱟᱹᱨ ᱠᱟᱛᱷᱟ ᱜᱮ ᱩᱭᱦᱟᱹᱨ᱾ ᱴᱷᱤᱠ ᱜᱮᱭᱟ, ᱱᱚᱰᱮ ᱵᱚ ᱵᱟᱲᱟᱭ ᱠᱟᱱᱟ᱾ A few moments later. ᱟᱨ ᱱᱤᱛᱚᱜ ᱫᱚ ᱱᱟᱦᱟᱜ ᱯᱩᱨᱟᱹᱯᱩᱨᱤ ᱯᱷᱟᱭᱱᱮᱞ ᱞᱮ ᱠᱷᱮᱞ ᱞᱟᱹᱜᱤᱫ ᱛᱟᱵᱚᱱ, ᱢᱮᱱᱫᱚ ᱥᱤᱥᱟᱹᱰᱟᱸᱜᱟ ᱯᱷᱩᱴᱵᱚᱞ ᱴᱩᱨᱱᱟᱢᱮᱱᱴ ᱴᱟᱺᱰᱤ ᱨᱮ᱾ ᱟᱫᱚ ᱤᱧ ᱜᱮ ᱱᱟᱦᱟᱜ ᱤᱧ ᱠᱷᱮᱞ ᱫᱟᱲᱮᱭᱟᱜ ᱠᱟᱱᱟ ᱪᱮ ᱵᱟᱝᱟ, ᱮᱱᱟ ᱥᱮᱢᱤ ᱯᱷᱟᱭᱱᱮᱞ ᱢᱮᱪ ᱡᱚᱠᱷᱚᱱ ᱤᱧᱡᱩᱨᱤ ᱮᱱᱟ᱾ ᱟᱫᱚ ᱟᱹᱰᱤ ᱨᱟᱹᱥᱠᱟᱹ ᱨᱚᱢᱚᱡᱽ ᱜᱮ ᱵᱩᱡᱷᱟᱹᱜ ᱠᱟᱱᱟ᱾ ᱟᱨ ᱠᱚᱲᱟ ᱠᱚ ᱱᱤᱛᱚᱜ ᱱᱟᱦᱟᱜ ᱯᱷᱟᱭᱱᱮᱞ ᱠᱷᱮᱞ ᱞᱟᱹᱜᱤᱫ ᱯᱩᱨᱟᱹᱯᱩᱨᱤ ᱨᱮᱰᱤ ᱟᱠᱟᱱᱟ ᱠᱚ᱾ ᱟᱨ ᱱᱚᱜᱼᱚ ᱱᱚᱝᱠᱟ ᱫᱚᱨᱥᱚᱠ ᱠᱚ ᱵᱷᱤᱲ ᱟᱠᱟᱱᱟ ᱠᱚ ᱛᱟᱵᱚᱱ᱾ ᱠᱤᱝᱯᱷᱤᱥᱟᱨ FC ᱯᱚᱴᱠᱟ ᱴᱤᱢ ᱮ ᱥᱯᱚᱱᱥᱚᱨ ᱠᱟᱫᱟ᱾ ᱵᱚᱠᱚᱧ, ᱛᱮᱦᱮᱧᱟᱜ ᱠᱮᱯᱴᱮᱱᱥᱤᱯ ᱨᱮ ᱪᱮᱫ ᱞᱮᱠᱟ, ᱪᱟᱢᱯᱤᱭᱟᱱ ᱪᱮ ᱵᱟᱝᱟ? ᱱᱚᱣᱟ ᱨᱮ ᱥᱟᱡᱟᱣ ᱫᱟᱲᱮᱭᱟᱜ ᱛᱟᱵᱚ? ᱟᱪᱪᱷᱟ, ᱴᱷᱤᱠ ᱜᱮᱭᱟ᱾ ᱟᱨ ᱛᱟᱵᱚᱱ ᱛᱮᱦᱮᱧᱟᱜ ᱯᱷᱟᱭᱱᱮᱞ ᱠᱷᱮᱞ ᱯᱩᱨᱟᱹ ᱥᱟᱹᱨᱫᱤ ᱪᱟᱹᱞᱩ ᱟᱠᱟᱱᱟ᱾ ᱟᱨ ᱫᱩᱠ ᱨᱮᱱᱟᱜ ᱠᱟᱛᱷᱟ, ᱤᱧ ᱢᱟ ᱵᱟᱹᱧ ᱠᱷᱮᱞᱮᱫ ᱛᱟᱵᱚᱱ ᱤᱧᱡᱩᱨᱤ ᱠᱷᱟᱹᱛᱤᱨ ᱛᱮ᱾ ᱱᱚᱣᱟ ᱥᱮᱢᱤ ᱯᱷᱟᱭᱱᱮᱞ ᱢᱮᱪ ᱨᱮ ᱠᱤᱯᱚᱨ ᱥᱟᱞᱟᱜ ᱞᱤᱧ ᱜᱚᱦᱚᱲᱮᱱᱟ᱾ ᱪᱮᱫ ᱞᱮᱠᱟ ᱠᱚ ᱛᱷᱤᱭᱟᱹ ᱠᱮᱫᱮᱭᱟ, ᱱᱚᱜᱼᱚ ᱱᱚᱝᱠᱟ ᱫᱩᱲᱩᱵ ᱡᱚᱠᱷᱟᱡ ᱫᱚ ᱱᱚᱜᱼᱚ ᱱᱚᱝᱠᱟ ᱢᱤᱢᱤᱫ ᱫᱷᱟᱣ ᱠᱟᱴᱟ ᱱᱚᱜᱼᱚ ᱱᱚᱝᱠᱟ ᱥᱟᱵ ᱠᱟᱛᱮ ᱞᱤᱧ ᱨᱟᱠᱟᱵᱮ, ᱟᱹᱰᱤ ᱢᱩᱥᱠᱤᱞ᱾ ᱟᱨ ᱞᱚᱪᱷᱢᱚᱱ ᱦᱚᱸ ᱵᱟᱭ ᱠᱷᱮᱞᱮᱜᱼᱟ ᱱᱟᱦᱟᱜ, ᱞᱚᱪᱷᱢᱚᱱ ᱦᱚᱸ ᱤᱧᱡᱩᱨᱤ ᱵᱟᱡᱟᱣ ᱧᱚᱜ ᱟᱠᱟᱱᱟ ᱡᱟᱸᱜᱟ ᱨᱮ ᱱᱟᱥᱮ ᱫᱷᱟᱨᱟ᱾ ᱟᱫᱚ ᱱᱟᱣᱟ ᱠᱚᱲᱟ ᱠᱚ ᱪᱟᱱᱥ ᱠᱚ ᱟᱲᱟᱜ ᱧᱚᱜ ᱟᱠᱟᱱᱟ᱾ ᱯᱷᱟᱭᱱᱮᱞ ᱠᱷᱮᱞ ᱦᱚᱸ ᱪᱟᱵᱟᱜ ᱪᱟᱵᱟᱜ ᱨᱮ ᱢᱮᱱᱟᱜᱼᱟ᱾ ᱟᱨ ᱵᱤᱡᱚᱭ ᱵᱚᱠᱚᱧ ᱦᱚᱸ ᱚᱰᱚᱠ ᱮᱱᱟ᱾ ᱟᱨ man of the match, Ranjit Mardi ᱦᱟᱸᱜ ᱢᱮᱱᱮᱫᱼᱟ, ᱦᱟᱯᱮ ᱢᱩᱪᱟᱹᱫ ᱢᱩᱪᱟᱹᱫ ᱨᱮᱦᱚᱸᱧ ᱠᱷᱮᱞ ᱧᱚᱜ ᱜᱮᱭᱟ ᱯᱷᱟᱭᱱᱮᱞ ᱠᱷᱮᱞ᱾ ᱟᱨ ᱤᱧ ᱫᱚ ᱯᱩᱨᱟᱹ ᱴᱳᱴᱟᱞᱤ ᱵᱟᱹᱧ ᱫᱟᱲᱮ ᱩᱛᱟᱹᱨ ᱟᱠᱟᱱᱟ, ᱛᱚ ᱚᱱᱟ ᱠᱷᱟᱹᱛᱤᱨ ᱛᱮ ᱯᱷᱟᱭᱱᱮᱞ ᱠᱷᱮᱞ ᱦᱚᱸ ᱵᱟᱵᱟ, ᱜᱳᱞ ᱵᱚᱞ, ᱜᱳᱞ ᱵᱚᱞ ᱛᱟᱦᱮᱸ ᱞᱮᱱᱟ, ᱢᱤᱥ ᱜᱚᱫ ᱮᱱᱟ᱾ ᱟᱫᱚ ᱤᱧ ᱢᱟ ᱵᱟᱹᱧ ᱠᱷᱮᱞ ᱫᱟᱲᱮᱭᱟᱜ ᱠᱟᱱᱟ ᱛᱟᱵᱚᱱ᱾ ᱯᱷᱩᱴᱵᱚᱞ ᱴᱩᱨᱱᱟᱢᱮᱱᱴ ᱨᱮ ᱯᱷᱟᱭᱱᱮᱞ ᱠᱷᱮᱞ ᱟᱹᱰᱤ ᱫᱩᱠ ᱵᱩᱡᱷᱟᱹᱜ ᱠᱟᱱᱟ᱾ ᱟᱨ ᱱᱟᱨᱟᱱ ᱫᱟᱭ ᱢᱮᱱᱮᱫᱼᱟ, ᱯᱷᱟᱭᱱᱮᱞ ᱪᱟᱢᱯᱤᱭᱟᱱᱚᱜ ᱠᱷᱟᱱ ᱫᱚ ᱠᱩᱥᱤᱧ ᱵᱩᱡᱷᱟᱹᱣᱟ᱾ ᱟᱨ ᱪᱮᱫ ᱞᱮᱠᱟ, ᱠᱩᱥᱤᱢ ᱵᱩᱡᱷᱟᱹᱣᱮᱫ ᱪᱮ ᱵᱟᱝᱟ? ᱠᱩᱥᱤ ᱫᱚ ᱦᱮᱸ, ᱟᱨ ᱟᱹᱣᱨᱤ ᱪᱟᱵᱟ ᱫᱚ᱾ ᱫᱟᱲᱮ ᱩᱛᱟᱹᱨᱚᱜ ᱠᱟᱱ ᱜᱮᱭᱟ ᱱᱟᱦᱟᱜ ᱵᱟᱝ? ᱠᱩᱥᱤ ᱦᱚᱪᱚᱧ ᱯᱮ᱾ ᱠᱩᱥᱤ ᱢᱟᱞᱮ ᱠᱩᱥᱤ ᱦᱚᱪᱚᱭᱮᱫ ᱢᱮᱭᱟ, ᱢᱟ ᱵᱚᱠᱚᱧ᱾ ᱟᱨ ᱪᱮᱫ ᱞᱮᱠᱟ ᱞᱮ ᱠᱩᱥᱤ ᱦᱚᱪᱚ ᱢᱮᱭᱟ? ᱦᱳᱭ᱾ ᱦᱳᱭ, ᱟᱨ ᱯᱩᱨᱟᱹ ᱠᱩᱥᱤ ᱢᱮ᱾ ᱟᱢ ᱫᱚ ᱵᱚᱞᱚᱱᱟ ᱪᱮ ᱵᱟᱝ? ᱟᱢ? ᱦᱮᱸ? ᱟᱢ ᱵᱟᱢ ᱵᱚᱞᱚᱱᱟ? ᱟᱢ ᱱᱤᱛᱚᱜ ᱫᱚ ᱪᱮᱞᱮ? चलिए, ᱱᱚᱰᱮ ᱜᱳᱞ ᱥᱠᱳᱨ ᱦᱩᱭᱩᱜᱼᱟ ᱥᱮ ᱪᱮᱫ? देखा जाए, यहाँ एक नजदीकी मौका नियर पोस्ट पर। और क्या तीसरा गोल होगा? किंगफिशर एफसी पोटका टीम के दल को एक और चांस मिल गया है नजदीक से। कहते नहीं है। ᱦᱮᱸ? ᱤᱧ ᱦᱚᱸ ᱯᱩᱨᱟᱹ ᱦᱟᱹᱥᱩᱧ ᱠᱟᱱ ᱫᱚ᱾ फुटबॉल का खेल दिलों को जोड़ता है और फुटबॉल के खेल में सभी ᱪᱟᱵᱟᱭᱮᱱᱟ ᱪᱮ? भाई बंधु, हिंदू, मुस्लिम, सिख, ईसाई सभी एक जगह आकर के एंजॉय करते हैं। लेकिन साधु ने लोगों को ठीक पे जीता है। चलो, चलो। ᱡᱳᱨ ᱛᱟᱹᱞᱤ ᱦᱩᱭᱩᱜ ᱠᱟᱱᱟ᱾ Most popular player, public demand player, ᱥᱟᱫᱷᱩ ᱢᱟᱨᱰᱤ᱾ ᱱᱩᱭ ᱦᱚᱸ ᱢᱤᱫ ᱵᱟᱨ ᱠᱟᱛᱷᱟ ᱟᱨᱦᱚᱸ ᱠᱩᱞᱤ ᱦᱩᱭᱩᱜ ᱜᱮᱭᱟ᱾ ᱥᱟᱫᱷᱩ, ᱡᱚᱛᱚ ᱠᱷᱚᱱ ᱞᱟᱦᱟᱨᱮ ᱵᱮᱥ ᱟᱢ ᱠᱚᱝᱜᱨᱮᱪᱩᱞᱮᱥᱚᱱ, ᱟᱹᱰᱤ ᱢᱚᱡᱽ ᱱᱚᱰᱮ ᱯᱟᱨᱯᱷᱚᱨᱢᱮᱱᱥ ᱟᱨ ᱯᱟᱵᱽᱞᱤᱠ ᱟᱜ ᱰᱤᱢᱟᱱᱰ ᱛᱟᱦᱮᱸ ᱠᱟᱱᱟ᱾ ᱱᱚᱰᱮ ᱠᱚᱢ ᱥᱮ ᱠᱚᱢ 50% ᱱᱚᱝᱠᱟᱱ ᱚᱰᱤᱭᱮᱱᱥ ᱠᱚ ᱛᱟᱦᱮᱸ ᱠᱟᱱᱟ, ᱚᱠᱚᱭ ᱫᱚ ᱥᱟᱫᱷᱩ ᱢᱟᱨᱰᱤ ᱧᱮᱞ ᱞᱟᱹᱜᱤᱫ ᱠᱚ ᱥᱮᱴᱮᱨ ᱞᱮᱱᱟ᱾ ᱪᱮᱫ ᱞᱮᱠᱟ ᱵᱮᱱ ᱢᱮᱱᱟ ᱱᱚᱰᱮ ᱵᱮᱥᱴ ᱯᱞᱮᱭᱟᱨ ᱥᱮ ᱢᱮᱱᱟ ᱢᱳᱥᱴ ᱯᱚᱯᱩᱞᱟᱨ ᱯᱞᱮᱭᱟᱨ ᱞᱮᱠᱟᱛᱮ ᱟᱵᱮᱱ ᱵᱮᱱ ᱞᱮᱠᱷᱟᱜ ᱠᱟᱱᱟ? ᱱᱚᱰᱮ ᱦᱮᱡ ᱠᱟᱛᱮ ᱢᱟ ᱟᱹᱰᱤ ᱠᱩᱥᱤ ᱜᱮᱞᱤᱧ ᱵᱩᱡᱷᱟᱹᱣ ᱠᱮᱜᱼᱟ᱾ ᱟᱨ ᱢᱟᱲᱟᱝ ᱫᱷᱟᱣ ᱱᱚᱰᱮᱧ ᱦᱮᱡ ᱞᱮᱱᱟ, ᱩᱱ ᱡᱚᱠᱷᱟᱡ ᱤᱧ ᱱᱚᱰᱮ ᱵᱟᱹᱧ ᱠᱷᱮᱞ ᱫᱟᱲᱮᱭᱟᱫᱟ ᱤᱱᱡᱩᱨᱤ ᱠᱷᱟᱹᱛᱤᱨ ᱛᱮᱦᱚᱸ᱾ ᱟᱫᱚᱧ ᱢᱮᱱᱟ ᱱᱚᱣᱟ ᱥᱮᱨᱢᱟ ᱫᱚ ᱡᱟᱦᱟᱸ ᱞᱮᱠᱟᱛᱮ ᱥᱮᱱ ᱠᱟᱛᱮ ᱱᱚᱰᱮᱧ ᱠᱷᱮᱞ ᱜᱮᱭᱟ᱾ ᱟᱨ ᱱᱚᱣᱟ ᱥᱮᱨᱢᱟ ᱚᱱᱟ ᱦᱤᱥᱟᱹᱵ ᱛᱮ ᱯᱟᱵᱽᱞᱤᱠ ᱰᱤᱢᱟᱱᱰ ᱤᱧ ᱟᱥᱟᱧ ᱯᱩᱨᱟᱹᱣ ᱞᱮᱫᱟ, ᱡᱟᱦᱟᱸ ᱢᱟᱲᱟᱝ ᱥᱮᱨᱢᱟ ᱤᱧ ᱵᱟᱹᱧ ᱯᱩᱨᱟᱹᱣ ᱫᱟᱲᱮᱭᱟᱫᱟ ᱛᱟᱦᱮᱸᱫ᱾ ᱵᱮᱥ ᱴᱷᱤᱠ, ᱟᱫᱚ ᱱᱚᱣᱟ ᱥᱮᱨᱢᱟ ᱦᱮᱡ ᱠᱟᱛᱮ ᱤᱧ ᱡᱟᱦᱟᱸᱧ ᱠᱷᱮᱞ ᱠᱮᱜᱼᱟ ᱟᱨ ᱴᱤᱢ ᱦᱚᱸ ᱛᱟᱞᱮ ᱪᱟᱢᱯᱤᱭᱟᱱ ᱴᱤᱢ ᱵᱮᱱᱟᱣ ᱮᱱᱟ, ᱟᱹᱰᱤ ᱠᱩᱥᱤ ᱨᱟᱹᱥᱠᱟᱹ ᱵᱩᱡᱷᱟᱹᱣ ᱮᱱᱟ᱾ ᱟᱫᱚ ᱯᱷᱟᱭᱱᱟᱞ ᱨᱮᱜᱮ ᱱᱟᱥᱮᱱᱟᱜ ᱤᱱᱡᱩᱨᱤ ᱠᱷᱟᱹᱛᱤᱨ ᱛᱮ ᱵᱟᱹᱧ ᱠᱷᱮᱞ ᱫᱟᱲᱮᱭᱟᱫᱟ, ᱤᱱᱟᱹᱜᱮ ᱱᱟᱥᱮ ᱫᱩᱠ ᱤᱧ ᱵᱩᱡᱷᱟᱹᱣ ᱠᱮᱜᱼᱟ᱾ ᱟᱪᱪᱷᱟ, ᱟᱨ ᱱᱚᱰᱮ ᱚᱠᱟ ᱫᱚ ᱩᱱᱟᱹᱜ ᱰᱷᱮᱨ ᱫᱚᱨᱥᱚᱠ ᱠᱚ ᱥᱮᱴᱮᱨ ᱮᱫᱟ, ᱟᱨ ᱱᱮᱠᱥᱴ ᱥᱟᱞ, ᱦᱤᱡᱩᱜ ᱠᱟᱱ ᱥᱟᱞ ᱨᱮ ᱟᱜᱟᱨ ᱱᱚᱣᱟ ᱜᱟᱡᱚᱞ ᱢᱟᱞᱫᱟ ᱟᱢᱟᱜ ᱱᱚᱣᱟ ᱫᱩᱞᱟᱹᱲ ᱠᱚ, ᱱᱚᱣᱟ ᱯᱟᱵᱽᱞᱤᱠ ᱚᱠᱟ ᱱᱩᱠᱩ ᱠᱚᱣᱟᱜ ᱫᱩᱞᱟᱹᱲ ᱟᱨ ᱱᱩᱠᱩ ᱠᱚᱣᱟᱜ ᱟᱢ ᱯᱨᱚᱛᱤ ᱥᱟᱯᱳᱨᱴ ᱧᱮᱞ ᱛᱮ ᱪᱮᱫ ᱦᱤᱡᱩᱜ ᱠᱟᱱ ᱥᱟᱞ ᱨᱮ ᱟᱢ ᱦᱤᱡᱩᱜᱼᱟ? ᱦᱤᱡᱩᱜ ᱥᱮᱨᱢᱟ ᱦᱚᱸ ᱡᱩᱫᱤ ᱟᱞᱮ ᱱᱮᱣᱛᱟ ᱜᱤᱨᱟᱹ ᱞᱮ ᱧᱟᱢᱟ, ᱮᱱᱠᱷᱟᱱ ᱫᱚ ᱱᱤᱦᱟᱹᱛᱤ ᱜᱮ ᱦᱮᱡ ᱥᱮᱴᱮᱨᱚᱜ ᱟᱞᱮ ᱱᱚᱣᱟ ᱢᱟᱞᱫᱟ ᱫᱤᱥᱚᱢ᱾ ᱟᱨ ᱟᱹᱰᱤ ᱠᱩᱥᱤ ᱜᱮ ᱵᱩᱡᱷᱟᱹᱣ ᱮᱱᱟ᱾ ᱟᱪᱪᱷᱟ, ᱢᱤᱫᱴᱮᱡ ᱪᱤᱡᱽ, ᱟᱢ ᱡᱚᱵ ᱮᱢ ᱢᱮᱱᱫᱟ ᱜᱟᱡᱚᱞ ᱢᱟᱞᱫᱟ ᱥᱮ ᱱᱚᱣᱟ ᱢᱟᱞᱫᱟ ᱫᱤᱥᱚᱢ ᱟᱹᱰᱤ ᱵᱮᱥ, ᱠᱟᱵᱷᱤ ᱟᱢᱟᱜ ᱢᱚᱱᱮ ᱨᱮ ᱵᱟᱝ ᱟᱴᱠᱟᱨᱚᱜᱼᱟ, ᱜᱟᱯᱟ ᱦᱤᱞᱳᱜ ᱱᱚᱛᱮ ᱨᱮᱜᱤᱧ ᱵᱟᱯᱞᱟᱜᱼᱟ? ᱚᱱᱟ ᱵᱟᱯᱞᱟ ᱠᱟᱛᱷᱟ ᱢᱟ ᱤᱧ ᱱᱤᱡᱮ ᱢᱟ ᱵᱟᱹᱧ ᱢᱮᱱ ᱫᱟᱲᱮᱭᱟᱜᱼᱟ, ᱚᱱᱟ ᱢᱟ ᱪᱟᱸᱫᱳ ᱵᱚᱸᱜᱟ ᱠᱚᱨᱚᱢ ᱠᱚᱯᱟᱞ ᱚᱠᱟ ᱨᱮᱪᱚᱝ ᱞᱤᱠᱷᱚᱱᱮ ᱚᱞ ᱟᱠᱟᱫᱼᱟ, ᱚᱸᱰᱮ ᱜᱮ ᱦᱩᱭᱩᱜᱼᱟ᱾ ᱟᱫᱚ ᱧᱮᱞᱟᱵᱚ ᱚᱠᱛᱚ ᱜᱮ ᱱᱟᱦᱟᱜ ᱚᱠᱟᱨᱮᱧ ᱵᱟᱯᱞᱟᱜ ᱠᱟᱱᱟ, ᱥᱚᱢᱚᱭ ᱜᱮ ᱱᱟᱦᱟᱜ ᱞᱟᱹᱭᱟ᱾ ᱟᱨ ᱵᱟᱯᱞᱟᱜ ᱠᱷᱟᱱ ᱫᱚ ᱱᱟᱦᱟᱜ ᱤᱧ ᱱᱤᱦᱟᱹᱛ ᱜᱮ ᱱᱟᱦᱟᱜ ᱤᱧ ᱵᱟᱲᱟᱭ ᱦᱚᱪᱚ ᱯᱮᱭᱟ᱾ ᱟᱨ ᱱᱮᱣᱛᱟ ᱦᱚᱸᱧ ᱱᱮᱣᱛᱟ ᱯᱮ ᱜᱮᱭᱟ᱾ चले, ᱱᱚᱣᱟ ᱫᱚ ᱡᱳᱨᱳ ᱠᱮ ᱛᱟᱞᱤ ᱦᱳᱱᱟ ᱪᱟᱦᱤᱭᱮ, ᱡᱳᱨ ᱦᱟᱛ ᱛᱟᱞᱤ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱟᱨ ᱟᱪᱪᱷᱟ, ᱥᱟᱫᱷᱩ, ᱢᱤᱫᱴᱷᱮᱡ ᱠᱟᱹᱴᱤᱡ ᱢᱟᱨᱟᱝ, ᱟᱢ ᱵᱚᱨᱛᱚᱢᱟᱱ ᱥᱚᱢᱚᱭ ᱨᱮ ᱚᱠᱟᱨᱮ ᱟᱢᱮᱢ ᱛᱟᱦᱮᱱ ᱠᱟᱱᱟ? ᱛᱷᱚᱲᱟ ᱜᱟᱱ ᱟᱢᱟᱜ ᱞᱟᱹᱭ ᱛᱟᱢ, ᱟᱢᱟᱜ ᱟᱹᱛᱩ ᱚᱲᱟᱜ᱾ ᱱᱤᱛᱚᱜ ᱫᱚ ᱱᱟᱦᱟᱜ ᱨᱤᱥᱮᱱᱴ ᱮᱰᱨᱮᱥ ᱫᱚ ᱟᱹᱛᱩ ᱫᱤᱥᱚᱢ ᱨᱮᱜᱮᱧ ᱛᱟᱦᱮᱱ ᱠᱟᱱᱟ᱾ ᱢᱮᱱᱫᱚ ᱱᱟᱦᱟᱜ ᱤᱧᱟᱹᱜ ᱟᱹᱛᱩ ᱢᱟ ᱱᱟᱦᱟᱜ ᱠᱟᱫᱣᱟᱱᱤ, ᱯᱳᱥᱴ ᱢᱟ ᱱᱟᱴᱵᱟᱰᱨᱟ, ᱰᱤᱥᱴ ᱢᱚᱭᱩᱨᱵᱷᱚᱸᱡᱽ ᱟᱨ ᱥᱴᱮᱴ ᱢᱟ ᱛᱟᱞᱮ ᱳᱰᱤᱥᱟ᱾ ᱪᱚᱞᱮ, ᱡᱳᱨ ᱢᱟᱪᱷᱟ ᱵᱚᱱ ᱛᱷᱟᱭᱟ, ᱳᱰᱤᱥᱟ ᱫᱤᱥᱚᱢ ᱠᱷᱚᱱ ᱥᱮᱴᱮᱨ ᱟᱠᱟᱱᱟ᱾ ᱟᱹᱰᱤ ᱟᱹᱰᱤ ᱥᱟᱨᱦᱟᱣ᱾ A few moments later. ᱟᱨ ᱛᱟᱵᱚᱱ ᱴᱟᱭᱤᱢ ᱥᱟᱰᱮᱭᱮᱱᱟ 7:15᱾ ᱟᱨ ᱛᱮᱦᱮᱧ ᱫᱚ ᱱᱟᱦᱟᱜ ᱥᱤᱥᱟᱹᱰᱟᱸᱜᱟ ᱯᱷᱩᱴᱵᱚᱞ ᱴᱩᱨᱱᱟᱢᱮᱱᱴ ᱴᱟᱺᱰᱤ ᱛᱟᱵᱚᱱ ᱯᱩᱨᱟᱹᱯᱩᱨᱤ ᱪᱟᱢᱯᱤᱭᱟᱱ ᱴᱤᱢ ᱞᱮ ᱵᱮᱱᱟᱣ ᱮᱱᱟ᱾ ᱠᱚᱲᱟ ᱠᱚ ᱟᱹᱰᱤ ᱠᱩᱨᱩᱢᱩᱴᱩ ᱞᱮ ᱪᱷᱩᱴᱟᱹᱣ ᱞᱮᱱ ᱤᱫᱤ ᱛᱮ ᱱᱟᱦᱟᱜ ᱛᱟᱵᱚᱱ᱾ ᱟᱨ ᱫᱩᱠ ᱢᱟ ᱚᱱᱮ ᱚᱱᱠᱟ ᱤᱧ ᱦᱚᱸ ᱟᱹᱰᱤ ᱥᱚᱠᱛᱚᱧ ᱵᱩᱡᱷᱟᱹᱣ ᱠᱮᱫᱼᱟ ᱛᱟᱵᱚᱱ, ᱯᱷᱟᱭᱱᱮᱞ ᱢᱮᱪ ᱨᱮ ᱤᱧ ᱤᱱᱡᱩᱨᱤ ᱠᱷᱟᱹᱛᱤᱨ ᱛᱮ ᱵᱟᱹᱧ ᱠᱷᱮᱞ ᱫᱟᱲᱮᱭᱟᱫᱟ ᱛᱟᱵᱚᱱ᱾ ᱟᱨ ᱱᱤᱦᱟᱹᱛ ᱜᱮ ᱱᱟᱦᱟᱜ 3-4 ᱫᱤᱱ ᱫᱚ ᱱᱟᱦᱟᱜ ᱨᱮᱥᱴ ᱯᱟᱲᱟᱣᱤᱧ ᱜᱮᱭᱟ, ᱛᱚᱵᱮ ᱩᱛᱟᱹᱨᱤᱧ ᱵᱮᱥᱚᱜᱼᱟ ᱛᱟᱵᱚᱱ᱾ ᱛᱟᱲᱟᱢ ᱦᱚᱸ ᱰᱷᱮᱧᱪᱚᱜ ᱰᱷᱮᱧᱪᱚᱜ ᱫᱷᱟᱨᱟᱧ ᱛᱟᱲᱟᱢᱮᱫᱼᱟ ᱞᱤᱰᱤ ᱦᱚᱲ ᱞᱮᱠᱟ᱾ ᱟᱫᱚ ᱱᱤᱛᱚᱜ ᱫᱚ ᱱᱟᱦᱟᱜ ᱦᱳᱴᱮᱞ ᱞᱮ ᱥᱮᱱᱚᱜ ᱠᱟᱱᱟ᱾ ᱱᱚᱣᱟ ᱦᱳᱴᱮᱞ ᱱᱟᱦᱟᱜ ᱞᱮ ᱡᱚᱢ ᱵᱟᱲᱟ ᱠᱟᱛᱮ ᱞᱮ ᱵᱤᱫᱟᱹᱭᱚᱜᱼᱟ ᱱᱟᱦᱟᱜ ᱛᱟᱵᱚᱱ᱾ ᱟᱨ ᱱᱚᱣᱟ ᱦᱳᱴᱮᱞ ᱨᱮᱱᱟᱜ ᱧᱩᱛᱩᱢ ᱫᱚ ᱦᱩᱭᱩᱜ ᱠᱟᱱᱟ ᱠᱚᱭᱞᱟᱥ ᱦᱳᱴᱮᱞ ᱠᱟᱱᱟ᱾ ᱟᱨ ᱠᱚᱲᱟ ᱠᱚᱠᱚ ᱫᱩᱲᱩᱵ ᱩᱛᱟᱹᱨ ᱟᱠᱟᱱᱟ᱾ ᱟᱫᱚ ᱡᱚᱢ ᱠᱚᱜᱮ ᱱᱟᱦᱟᱜ ᱛᱤᱱ ᱨᱮᱠᱚ ᱥᱮᱴᱮᱨ ᱟᱞᱮ ᱠᱟᱱᱟ᱾ ᱟᱨ ᱫᱟᱠᱟ ᱠᱚᱦᱚᱸ ᱟᱹᱰᱤ ᱠᱷᱟᱹᱭ ᱠᱷᱟᱱ ᱨᱮᱸᱜᱮᱡ ᱠᱟᱱᱟ ᱛᱟᱵᱚᱱ᱾ ᱫᱟᱠᱟ ᱠᱚ ᱡᱚᱢ ᱵᱟᱲᱟ ᱠᱟᱛᱮ ᱱᱟᱦᱟᱜ ᱟᱞᱮ ᱦᱚᱸᱞᱮ ᱵᱤᱫᱟᱹᱭ ᱩᱛᱟᱹᱨᱚᱜᱼᱟ, ᱪᱮᱫᱟᱜ ᱥᱮ ᱥᱟᱺᱜᱤᱧ ᱦᱚᱨ ᱠᱟᱱᱟ᱾ ᱡᱚᱜᱚᱫᱟ, ᱟᱨ ᱪᱮᱫ ᱞᱮᱠᱟ? ᱟᱞᱮ ᱠᱤᱝᱯᱷᱤᱥᱟᱨ ᱴᱤᱢ ᱨᱤᱱᱤᱡ ᱢᱮᱱᱫᱚ ᱯᱷᱤᱡᱤᱭᱳ᱾ ᱟᱨ ᱠᱷᱚᱵᱚᱨ ᱴᱷᱤᱠ ᱜᱮᱭᱟ? ᱟᱨ ᱪᱮᱫ ᱞᱮᱠᱟ ᱢᱚᱱᱮᱨᱮ ᱠᱩᱥᱤᱢ ᱵᱩᱡᱷᱟᱹᱣ ᱠᱮᱫᱟ ᱛᱮᱦᱮᱧ ᱫᱟᱲᱮ ᱠᱟᱛᱮ? ᱦᱳᱭᱛᱚ᱾ ᱟᱫᱚ ᱯᱷᱟᱭᱱᱮᱞ ᱨᱮ ᱵᱟᱹᱧ ᱠᱷᱮᱞ ᱫᱟᱲᱮᱭᱟᱫᱟ, ᱫᱩᱠ ᱵᱩᱡᱷᱟᱹᱣᱮᱱᱟ᱾ ᱟᱨ ᱱᱮᱛᱟᱨ ᱢᱮᱱᱟ ᱢᱚᱜᱞᱟ ᱫᱟ, ᱪᱮᱫ ᱢᱚᱜᱞᱟ ᱫᱟ ᱩᱱᱟᱹᱜ ᱠᱩᱥᱤ ᱨᱟᱹᱥᱠᱟᱹ ᱨᱮ ᱢᱮᱱᱟᱭᱟ? ᱛᱮᱦᱮᱧ ᱵᱚ ᱫᱟᱲᱮᱱ ᱛᱮ? ᱦᱮᱸ? ᱪᱮᱫ? ᱩᱠᱩᱨᱤᱡ? ᱯᱩᱨᱟᱹᱢ ᱧᱮᱞᱮᱜᱼᱟ, ᱤᱭᱩᱴᱩᱵᱽ ᱨᱮᱠᱚ ᱟᱲᱟᱜ ᱩᱛᱟᱹᱨ ᱟᱠᱟᱫᱼᱟ᱾ ᱯᱩᱨᱟᱹ ᱚᱱᱟ ᱤᱭᱩᱴᱩᱵᱽ ᱨᱮ ᱡᱟᱦᱟᱸ ᱠᱚ ᱟᱲᱟᱜ ᱠᱟᱜᱼᱟ, ᱚᱱᱟ ᱧᱮᱞᱮᱜᱼᱟ ᱢᱚᱜᱞᱟ ᱫᱟ ᱟᱨ ᱯᱩᱨᱟᱹᱭ ᱞᱟᱸᱫᱟᱭᱮᱜᱼᱟ᱾ ᱟᱨ ᱱᱚᱜᱼᱚᱭ ᱱᱚᱣᱟ ᱰᱮᱱᱥ ᱛᱟᱵᱚᱱ, ᱤᱧ ᱦᱚᱸ ᱟᱹᱰᱤ ᱢᱩᱥᱠᱤᱞ ᱛᱮ ᱟᱹᱰᱤ ᱫᱤᱱ ᱯᱚᱨᱮᱧ ᱰᱮᱱᱥ ᱧᱚᱜ ᱠᱮᱜᱼᱟ᱾ ᱟᱨ ᱱᱮᱛᱮ ᱨᱮ ᱢᱮᱱᱟᱜᱼᱟ ᱜᱷᱚᱱᱥᱟᱢ ᱫᱟᱫᱟ᱾ ᱦᱚᱞᱟᱱᱟᱜ ᱢᱚᱴᱚᱱ ᱡᱚᱢ ᱛᱮ ᱛᱮᱦᱮᱧ ᱢᱟᱱᱮ ᱚᱱᱠᱟ ᱛᱟᱜᱲᱟᱭ ᱠᱷᱮᱞ ᱠᱮᱜᱼᱟ ᱥᱮ, ᱯᱟᱹᱪᱷᱞᱟᱹ ᱨᱮ ᱯᱟᱨᱚᱢ ᱜᱮ ᱵᱟᱭ ᱯᱟᱨᱚᱢ ᱦᱚᱪᱚᱣᱟᱫ ᱠᱚᱣᱟ᱾ 2 ᱯᱞᱮᱴ᱾ ᱦᱮᱸ? 2 ᱯᱞᱮᱴ ᱤᱧ 2 ᱯᱞᱮᱴ ᱮᱢ ᱢᱟᱨ ᱠᱟᱜᱼᱟ᱾ ᱢᱟᱱᱮ ᱛᱤᱠᱤᱱ ᱵᱮᱲᱟ 2 ᱯᱞᱮᱴ ᱟᱨ ᱟᱹᱭᱩᱵ ᱵᱮᱲᱟ 2 ᱯᱞᱮᱴ᱾ 4 ᱯᱞᱮᱴ᱾ ᱚᱱᱟ ᱛᱮᱜᱮ ᱛᱮᱦᱮᱧ ᱫᱚ ᱱᱚᱝᱠᱟ ᱛᱟᱜᱲᱟ ᱠᱮᱴᱮᱡ ᱮᱢ ᱠᱷᱮᱞ ᱠᱟᱱᱟ᱾ ᱚᱱᱟ ᱢᱚᱴᱚᱱ ᱨᱮᱱᱟᱜ ᱯᱟᱣᱟᱨ ᱮᱢ ᱚᱱᱟ ᱥᱮᱢᱤ ᱯᱷᱟᱭᱱᱟᱞ ᱨᱮᱢ ᱜᱳᱞ ᱠᱮᱜᱼᱟ ᱟᱨᱮᱢ ᱰᱟᱱᱥ ᱠᱮᱜᱼᱟ ᱥᱮ ᱵᱚᱠᱚᱧ? ᱠᱩᱥᱤ ᱧᱚᱜ ᱮᱱᱟᱢ? ᱠᱩᱥᱤ ᱠᱟᱛᱮ᱾ ᱯᱩᱨᱟᱹᱯᱩᱨᱤ ᱜᱮᱛᱚ? ᱟᱨ ᱠᱟᱹᱡ ᱩᱱᱠᱩ ᱥᱮᱨᱮᱧ ᱵᱟᱞᱟ ᱟᱨ ᱠᱟᱹᱡ ᱜᱷᱟᱹᱲᱤᱡ ᱫᱚᱦᱚ ᱫᱚᱨᱠᱟᱨᱚᱜ ᱠᱟᱱᱟ᱾ ᱢᱟᱱᱮ ᱟᱫᱷᱟ ᱨᱮᱠᱚ ᱟᱲᱟᱜ ᱠᱟᱜᱼᱟ᱾ ᱟᱫᱷᱟ ᱨᱮᱠᱚ ᱵᱚᱱᱫ ᱠᱮᱜᱼᱟ, ᱚᱱᱟ ᱠᱷᱟᱹᱛᱤᱨ ᱛᱮ ᱵᱟᱠᱷᱟᱱ ᱫᱚ ᱟᱹᱰᱤ ᱜᱷᱟᱹᱲᱤᱡ ᱤᱧ ᱰᱮᱱᱥ ᱠᱮᱜᱼᱟ ᱦᱩᱱᱟᱹᱝ᱾ ᱟᱫᱚ ᱰᱮᱱᱥ ᱚᱠᱚᱭ ᱦᱚᱸ ᱵᱟᱠᱚ ᱜᱚᱲᱚᱣᱟᱫ ᱫᱤᱧᱟ᱾ ᱨᱚᱧᱡᱤᱛ ᱵᱚᱠᱚᱧ ᱦᱚᱸ ᱵᱟᱭ ᱜᱚᱲᱚᱣᱟᱫ ᱫᱤᱧ ᱫᱚ ᱰᱮᱱᱥ᱾ ᱵᱚᱠᱚᱧ, ᱰᱮᱱᱥ ᱠᱚᱫᱚᱢ ᱜᱚᱲᱚ ᱧᱚᱜ ᱤᱧ ᱥᱮᱫ ᱫᱚ, ᱮᱠᱞᱟ ᱮᱠᱞᱟᱢ ᱰᱮᱱᱥ ᱦᱚᱪᱚᱧ ᱠᱟᱱᱟ ᱟᱢ ᱦᱚᱸ᱾ ᱟᱨ ᱪᱮᱫ ᱞᱮᱠᱟ? ᱚᱱᱟ ᱞᱟᱜᱽᱬᱮ ᱮᱱᱮᱡ᱾ ᱥᱟᱱᱤ ᱫᱮᱣᱟᱞ ᱵᱟᱞᱟ᱾ ᱟᱞᱚᱢ ᱪᱤᱱᱛᱟᱹᱭᱟ, ᱟᱢ ᱦᱚᱸ ᱱᱟᱜ ᱟᱞᱵᱟᱢ ᱨᱮ ᱪᱟᱱᱥ ᱞᱟᱝ ᱮᱢᱟᱢ ᱠᱟᱱᱟ, ᱪᱮᱫ ᱞᱮᱠᱟᱱᱟᱜ ᱰᱮᱱᱥ ᱮᱜᱼᱟ᱾ ᱟᱫᱚ, ᱦᱮᱸ? ᱢᱟ, ᱠᱩᱞᱤ ᱠᱤᱫᱟᱹᱧ ᱫᱩᱠ ᱥᱩᱠ ᱠᱟᱛᱷᱟ, ᱟᱹᱰᱤ ᱵᱩᱜᱤ ᱵᱟᱹᱲᱤᱡ ᱮᱱᱥᱟᱨ ᱮᱢᱟᱫᱤᱧᱟ᱾ ᱦᱳᱭ᱾ ᱟᱨ ᱴᱷᱤᱠ ᱜᱮᱭᱟ ᱫᱟ, ᱟᱨ ᱟᱢᱟᱜ ᱛᱮᱦᱮᱧ ᱪᱟᱢᱯᱤᱭᱟᱱ ᱠᱟᱛᱮᱫ ᱪᱮᱫ ᱞᱮᱠᱟ ᱢᱚᱱᱮ ᱨᱮ ᱛᱤᱱᱟᱹᱜ ᱠᱩᱥᱤ, ᱛᱤᱱᱟᱹᱜ ᱨᱟᱹᱥᱠᱟᱹᱢ ᱵᱩᱡᱷᱟᱹᱣ ᱠᱮᱜᱼᱟ? ᱠᱤᱪᱷᱤ ᱢᱚᱱᱛᱚᱵᱽᱵᱚ? ᱠᱩᱥᱤ, ᱧᱮᱞ ᱢᱮ, ᱠᱩᱥᱤ ᱢᱟ ᱵᱮᱥ ᱜᱮ, ᱱᱟᱯᱟᱭ ᱜᱮ ᱵᱩᱡᱷᱟᱹᱜᱼᱟ, ᱟᱹᱰᱤ ᱡᱷᱟᱹᱞ ᱵᱚ ᱦᱮᱡ ᱟᱠᱟᱱᱟ᱾ ᱦᱳᱭ, ᱦᱳᱭ᱾ ᱟᱨ ᱱᱚᱛᱮ ᱠᱷᱚᱱ ᱦᱟᱨᱟ ᱠᱟᱛᱮ ᱵᱚ ᱪᱟᱞᱟᱣ ᱠᱟᱱᱟ, ᱜᱚᱴᱟ ᱧᱤᱫᱟᱹ ᱡᱟᱹᱯᱤᱫ ᱵᱟᱵᱚ ᱫᱟᱲᱮᱭᱟᱜᱼᱟ᱾ ᱡᱟ, ᱦᱳᱭ ᱛᱚ᱾ ᱱᱤᱛᱚᱜ ᱫᱚ ᱢᱚᱱ ᱠᱩᱥᱤ ᱵᱚ ᱡᱟᱹᱯᱤᱫᱟ, ᱡᱚᱢ ᱵᱟᱲᱟ᱾ ᱦᱳᱭ, ᱟᱫᱚ ᱪᱟᱸᱫᱚ ᱵᱚᱸᱜᱟ ᱦᱟᱜ ᱥᱟᱨ ᱥᱟᱹᱜᱩᱱ ᱟᱨ ᱱᱮᱛᱮᱱ ᱯᱷᱮᱱ ᱯᱷᱚᱞᱳᱭᱤᱝ ᱠᱚᱣᱟᱜ ᱜᱚᱨᱚᱡᱽ ᱫᱩᱞᱟᱹᱲ ᱛᱮ ᱵᱚ ᱫᱟᱲᱮᱭᱮᱱᱟ, ᱚᱱᱟᱜᱮ ᱟᱹᱰᱤ ᱠᱩᱥᱤ ᱨᱟᱹᱥᱠᱟᱹ ᱠᱟᱛᱷᱟ᱾ ᱟᱨ ᱛᱮᱦᱮᱧ ᱫᱚ ᱢᱚᱴᱚᱱ ᱵᱚ ᱡᱚᱢᱟ ᱯᱩᱱ ᱯᱞᱮᱴ ᱜᱟᱱ᱾ ᱦᱮᱸ᱾ ᱛᱤᱱᱟᱹᱜ ᱠᱚ ᱮᱢᱟ ᱵᱚᱱ ᱠᱟᱱᱟ᱾ ᱦᱳᱭ, ᱦᱳᱭ ᱛᱚ᱾ ᱴᱷᱤᱠ ᱜᱮᱭᱟ, ᱵᱚᱠᱚᱧ ᱢᱟ᱾ ᱴᱷᱤᱠ ᱜᱮᱭᱟ ᱛᱚᱵᱮ ᱛᱚ᱾ ᱟᱨᱦᱚᱸ ᱞᱟᱝ ᱧᱟᱯᱟᱢᱟ᱾ ᱧᱟᱯᱟᱢᱟᱞᱟᱝ᱾ ᱧᱤᱫᱟᱹ ᱫᱷᱟᱹᱨᱤᱡ ᱢᱟ ᱢᱮᱱᱟᱜ ᱜᱮ ᱛᱟᱢᱟ᱾ ᱴᱷᱤᱠ ᱜᱮᱭᱟ᱾ ᱟᱨ ᱵᱚᱠᱚᱧ, ᱱᱮᱛᱟᱨ ᱵᱤᱨᱥᱟ ᱵᱚᱠᱚᱧ ᱱᱮᱛᱟᱨ ᱢᱮᱱᱟᱜᱼᱟ ᱟᱞᱮ ᱵᱤᱡᱚᱭ, ᱢᱮᱱᱫᱚ ᱥᱩᱞᱩᱞᱩᱞᱩᱞᱩ᱾ ᱟᱨ ᱛᱤᱱᱨᱮ ᱡᱚᱢ ᱠᱚ ᱮᱢᱟ ᱵᱚᱱ ᱠᱟᱱᱟ? ᱛᱮᱦᱮᱧ ᱫᱚ ᱪᱮᱫ ᱞᱮᱠᱟ? ᱪᱮᱫ ᱪᱮᱫ ᱡᱤᱞ ᱠᱚ ᱮᱢᱚᱜ ᱠᱟᱱᱟ? ᱢᱚᱴᱚᱱ ᱥᱮᱫ ᱜᱮ᱾ ᱟᱪᱪᱷᱟ, ᱴᱷᱤᱠ ᱜᱮᱭᱟ, ᱟᱢ ᱥᱩᱨ ᱨᱮᱜᱮ ᱱᱟᱦᱟᱜ ᱤᱧ ᱫᱩᱲᱩᱵ ᱟᱠᱟᱱ᱾ ᱟᱨ ᱱᱚᱜᱼᱚ ᱱᱚᱝᱠᱟ ᱠᱚᱲᱟ ᱠᱚᱠᱚ ᱫᱩᱲᱩᱵ ᱟᱠᱟᱱᱟ, ᱡᱚᱢ ᱱᱟᱦᱟᱜ ᱟᱹᱣᱨᱤ ᱠᱚ ᱥᱩᱨᱟ ᱯᱩᱨᱟᱹ᱾ ᱟᱨ ᱛᱟᱵᱚᱱ ᱛᱮᱦᱮᱧᱟᱜ ᱯᱷᱟᱭᱱᱟᱞ ᱢᱟᱦᱟ ᱫᱤᱱ ᱨᱮᱱᱟᱜ ᱰᱤᱱᱟᱨ ᱟᱭᱴᱮᱢ ᱦᱚᱸᱠᱚ ᱥᱮᱴᱮᱨ ᱩᱛᱟᱹᱨᱟᱫ ᱞᱮᱭᱟ᱾ ᱟᱨ ᱛᱮᱦᱮᱧᱟᱜ ᱰᱤᱱᱟᱨ ᱟᱭᱴᱮᱢ ᱫᱚ ᱛᱟᱵᱚᱱ ᱦᱩᱭᱩᱜ ᱠᱟᱱᱟ, ᱱᱚᱣᱟ ᱫᱚ ᱫᱟᱠᱟ ᱠᱟᱱᱟ, ᱯᱟᱛᱲᱟ ᱫᱟᱠᱟ, ᱱᱚᱣᱟ ᱫᱚ ᱢᱚᱴᱚᱱ ᱠᱟᱱᱟ᱾ ᱟᱨ ᱱᱚᱣᱟ ᱠᱚᱫᱚ ᱜᱷᱟᱴᱤᱭᱟ ᱟᱭᱴᱮᱢ ᱠᱚ ᱟᱹᱰᱤ ᱰᱷᱮᱨ ᱪᱮᱫ ᱠᱚᱪᱚ, ᱱᱚᱣᱟ ᱫᱚ ᱫᱟᱹᱞ ᱠᱚ ᱛᱟᱵᱚᱱ᱾ ᱟᱨ ᱚᱱᱮ ᱚᱱᱠᱟᱱᱟᱜ ᱛᱮᱦᱮᱧᱟᱜ ᱢᱟᱞᱫᱟ ᱫᱤᱥᱚᱢ ᱨᱮᱱᱟᱜ ᱢᱩᱪᱟᱹᱫ ᱰᱤᱱᱟᱨ ᱟᱭᱴᱮᱢ ᱛᱟᱵᱚᱱ᱾ ᱠᱚᱲᱟ ᱠᱚ ᱯᱩᱨᱟᱹ ᱡᱚᱢ ᱥᱩᱨ ᱥᱟᱹᱨᱫᱤ ᱠᱚ ᱪᱷᱩᱴᱟᱹᱣ ᱠᱟᱱᱟ᱾ ᱵᱚᱠᱚᱧ ᱫᱚ ᱠᱚᱲᱟ ᱨᱮᱸᱜᱮᱡ ᱞᱮᱫᱮᱭᱟ, ᱢᱚᱴᱚᱱ ᱟᱹᱣᱨᱤ ᱥᱩᱨ ᱠᱷᱚᱱᱟᱜ ᱜᱮ ᱫᱟᱠᱟ ᱯᱩᱨᱟᱹ ᱠᱷᱟᱫ ᱵᱟᱫᱮ ᱡᱚᱢᱮ ᱥᱴᱟᱨᱴ ᱜᱚᱫ ᱞᱟᱜᱼᱟ, ᱢᱮᱱᱫᱚ ᱥᱩᱞᱩ ᱞᱩᱞᱩ᱾ ᱵᱟ ᱵᱚᱠᱚᱧ? ᱱᱚᱛᱮ ᱨᱮ ᱢᱮᱱᱟᱜᱼᱟ ᱨᱟᱡᱮᱥ᱾ ᱵᱟᱵᱟ, ᱟᱢ ᱦᱚᱸᱢ ᱤᱫᱤ ᱜᱚᱫ ᱟᱠᱟᱫ᱾ ᱠᱚᱰᱨᱟ ᱨᱮᱸᱜᱮᱡ ᱟᱠᱟᱫ ᱠᱤᱱᱟ ᱱᱩᱠᱤᱱ᱾ ᱡᱚᱢ ᱨᱮ ᱰᱷᱤᱞ ᱵᱟᱝᱟ᱾ ᱦᱳᱭ ᱛᱚ᱾ ᱟᱨ ᱱᱚᱛᱮ ᱨᱮ ᱵᱤᱨᱥᱟ ᱵᱚᱠᱚᱧ᱾ ᱵᱚᱠᱚᱧ, ᱫᱟᱠᱟ ᱩᱫᱩᱜ ᱠᱟᱱ ᱜᱮᱭᱟ ᱛᱚ? A few moments later. ᱟᱨ ᱛᱮᱦᱮᱧ ᱫᱚ ᱛᱟᱵᱚᱱ ᱫᱟᱲᱮ ᱦᱤᱥᱟᱹᱵ ᱛᱮ ᱟᱨᱦᱚᱸ ᱢᱤᱫ ᱯᱞᱮᱴ ᱠᱟᱛᱮ ᱢᱚᱴᱚᱱ ᱠᱚ ᱮᱢᱟᱜ ᱞᱮᱭᱟ᱾ ᱵᱚᱠᱚᱧ, ᱟᱢᱟᱜ ᱫᱚ ᱢᱟᱨᱟᱝ ᱯᱞᱮᱴ ᱫᱚ? ᱚᱱᱟᱢ ᱪᱷᱤᱸᱰᱟᱹᱣ ᱜᱚᱫ ᱟᱠᱟᱫ ᱵᱟᱝ? ᱟᱨ ᱤᱧᱟᱹᱜ ᱫᱚ ᱵᱟᱨ ᱯᱞᱮᱴ ᱢᱚᱴᱚᱱ ᱛᱟᱵᱚᱱ, ᱱᱩᱭᱟᱜ ᱦᱚᱸ ᱢᱟᱲᱟᱝ ᱫᱚ ᱢᱤᱫ ᱯᱞᱮᱴ ᱫᱚ ᱪᱷᱤᱸᱰᱟᱹᱣ ᱜᱚᱫ ᱟᱠᱟᱫᱼᱟ᱾ ᱵᱚᱠᱚᱧ, ᱟᱢᱟᱜ ᱫᱚ? ᱟᱢᱟᱜ ᱦᱚᱸ ᱢᱮᱱᱟᱜ ᱵᱟᱨ ᱯᱞᱮᱴ ᱢᱚᱴᱚᱱ᱾ ᱟᱨ ᱦᱚᱞᱟ ᱦᱚᱸ ᱥᱮᱢ ᱥᱮᱢ ᱟᱞᱮ ᱜᱮᱞᱮ ᱫᱩᱲᱩᱵ ᱞᱮᱱᱟ, ᱛᱮᱦᱮᱧ ᱦᱚᱸ ᱟᱞᱮ ᱥᱮᱢ ᱥᱮᱢ ᱜᱮᱞᱮ ᱫᱩᱲᱩᱵ ᱠᱟᱱᱟ᱾ ᱡᱚᱢ ᱨᱮᱜᱮ ᱢᱮᱱᱟᱜ ᱞᱮᱭᱟ᱾ ᱦᱳᱭ᱾ ᱟᱨ ᱱᱚᱜᱼᱚ ᱱᱚᱝᱠᱟ, ᱚ, ᱫᱟᱠᱟᱧ ᱪᱟᱵᱟ ᱟᱠᱟᱫᱼᱟ, ᱦᱤᱲᱤᱧ ᱟᱠᱟᱫᱟᱹᱧ, ᱦᱟᱯᱮ ᱢᱮᱛᱟ ᱠᱚᱣᱟᱹᱧ᱾ ᱚᱠᱟᱭᱮᱱᱟ ᱠᱚ? The next day. ᱥᱚᱨ ᱛᱟᱵᱚᱱ, ᱛᱮᱦᱮᱧ ᱫᱚ 10 ᱛᱟᱹᱨᱤᱠᱷ ᱠᱟᱱᱟ, ᱢᱮᱱᱫᱚ ᱱᱟᱦᱟᱜ ᱥᱳᱢᱵᱟᱨ, ᱟᱨ ᱴᱟᱭᱤᱢ ᱫᱚ ᱱᱟᱦᱟᱜ 9:30 33᱾ ᱟᱨ ᱱᱤᱛᱚᱜ ᱫᱚ ᱱᱟᱦᱟᱜ ᱠᱚᱨᱚᱱᱰᱤ ᱥᱮᱴᱮᱨ ᱪᱮᱛᱟᱱ ᱨᱮ ᱢᱮᱱᱟᱜ ᱞᱮᱭᱟ ᱛᱟᱵᱚᱱ, ᱟᱨ ᱚᱱᱮ ᱚᱱᱠᱟᱱᱟᱜ ᱫᱟᱠᱟ ᱠᱚ ᱡᱚᱢ ᱵᱟᱲᱟ ᱠᱟᱛᱮ ᱞᱮ ᱚᱰᱚᱠ ᱮᱱᱟ, ᱢᱟᱱᱮ ᱦᱚᱞᱟ ᱧᱤᱫᱟᱹ ᱜᱚᱴᱟ ᱧᱤᱫᱟᱹ ᱴᱨᱟᱵᱷᱮᱞᱤᱝ, ᱟᱨ ᱱᱤᱛᱚᱜ ᱫᱚ 2:33 ᱥᱟᱰᱮᱭᱮᱱᱟ, ᱢᱟᱱᱮ ᱚᱲᱟᱜ ᱥᱮᱴᱮᱨᱚᱜ ᱛᱮᱫᱚ ᱤᱧ ᱫᱚ ᱟᱹᱭᱩᱵ ᱩᱛᱟᱹᱨᱚᱜ ᱟᱹᱧ ᱯᱟᱞᱮ᱾ ᱠᱚᱨᱚᱱᱰᱤ ᱫᱚ ᱱᱟᱦᱟᱜ ᱟᱨ 1 ᱠᱤᱞᱳᱢᱤᱴᱟᱨ ᱜᱟᱱ ᱢᱮᱱᱟᱜᱼᱟ, ᱟᱨ ᱠᱚᱲᱟ ᱠᱚᱫᱚ ᱱᱤᱱᱟᱹᱜ ᱜᱮ ᱱᱟᱦᱟᱜ ᱞᱮ ᱥᱟᱨᱮᱡ ᱟᱠᱟᱱᱟ ᱜᱟᱹᱰᱤ ᱨᱮ, ᱵᱟᱫ ᱵᱟᱹᱠᱤ ᱫᱚ ᱦᱟᱱᱛᱮ ᱱᱟᱛᱮ ᱩᱴᱷᱟᱹᱣ ᱪᱟᱵᱟᱭᱮᱱᱟ ᱠᱚ, ᱢᱟᱱᱮ ᱴᱨᱮᱱ ᱠᱚᱛᱮ ᱟᱨ ᱵᱚᱥ ᱠᱚᱛᱮ ᱠᱚ ᱩᱴᱷᱟᱹᱣ ᱪᱟᱵᱟᱭᱮᱱᱟ᱾ ᱵᱤᱨᱥᱟ ᱵᱚᱠᱚᱧ ᱦᱟᱱᱛᱮ ᱞᱮ ᱟᱬᱜᱚ ᱠᱟᱫᱮᱭᱟ, ᱟᱠᱚ ᱯᱩᱨᱩᱞᱤᱭᱟᱹ ᱨᱮ ᱟᱬᱜᱚᱭᱮᱱᱟ ᱩᱱᱤ ᱫᱚ ᱵᱤᱨᱥᱟ ᱵᱚᱠᱚᱧ ᱫᱚ᱾ ᱟᱨ ᱱᱤᱱᱟᱹᱜ ᱜᱮᱞᱮ ᱥᱟᱨᱮᱡ ᱟᱠᱟᱱᱟ ᱠᱚᱲᱟ ᱠᱚ, ᱜᱷᱚᱱᱥᱟᱢ ᱫᱟᱫᱟ ᱛᱟᱠᱚ ᱠᱚ ᱡᱚᱛᱚ ᱠᱚ ᱟᱬᱜᱚᱭᱮᱱᱟ᱾ ᱟᱨ ᱞᱚᱠᱷᱢᱚᱬ ᱫᱟ ᱱᱟᱜ ᱟᱬᱜᱚᱱᱟ ᱢᱮᱱᱫᱚ ᱥᱩᱱᱫᱚᱨ ᱱᱚᱜᱚᱨ ᱨᱮ᱾ ᱟᱨ ᱚᱠᱟᱨᱮ? ᱠᱚᱨᱚᱱᱰᱤ ᱨᱮ᱾ ᱤᱧ ᱟᱨ ᱵᱤᱡᱚᱭ ᱵᱚᱠᱚᱧ ᱫᱚᱞᱤᱧ ᱟᱬᱜᱚᱱᱟ ᱥᱟᱦᱤᱞ ᱟᱡ ᱢᱟᱢᱟ ᱚᱲᱟᱜ ᱪᱷᱚᱠᱚ, ᱢᱮᱱᱫᱚ ᱱᱟᱦᱟᱜ ᱵᱟᱭᱤᱠ ᱞᱤᱧ ᱵᱟᱹᱜᱤ ᱟᱠᱟᱫᱼᱟ, ᱵᱟᱭᱤᱠ ᱛᱮ ᱱᱟᱦᱟᱜ ᱟᱹᱞᱤᱧ ᱫᱚ ᱚᱲᱟᱜ ᱞᱤᱧ ᱥᱮᱱᱚᱜᱼᱟ᱾ ᱱᱚᱛᱮ ᱨᱮ ᱥᱩᱨᱚᱡᱽ ᱮ ᱥᱟᱨᱮᱡ ᱧᱚᱜ ᱠᱟᱱᱟ᱾ ᱠᱚᱲᱮ ᱵᱟᱲᱮ ᱠᱚ ᱥᱚᱲᱮ᱾ ᱟᱨ ᱵᱩᱡᱷᱟᱹᱜ ᱠᱟᱱᱟ᱾ ᱜᱚᱥᱚ ᱢᱚᱥᱚ ᱧᱤᱫᱟᱹ ᱩᱸᱫᱷᱤ, ᱩᱱᱟᱹᱜ ᱥᱟᱺᱜᱤᱧ ᱴᱨᱟᱵᱷᱮᱞᱤᱝ, ᱦᱚᱞᱟᱱᱟᱜ ᱮᱱᱮᱡ ᱛᱮ ᱵᱮᱥ ᱴᱷᱤᱠ ᱨᱮᱥᱴ ᱵᱟᱝᱟ᱾ ᱫᱚᱝ ᱮᱱᱮᱡ᱾ ᱵᱤᱡᱚᱭ ᱵᱚᱠᱚᱧ ᱮᱱᱮᱡ ᱵᱟᱭ ᱜᱚᱲᱚᱣᱟᱜ ᱛᱤᱧᱟ᱾ ᱦᱮᱸ? ᱵᱤᱡᱚᱭ ᱵᱚᱠᱚᱧ ᱟᱢ ᱮᱱᱮᱡ ᱵᱟᱢ ᱜᱚᱲᱚᱣᱟᱜ ᱛᱤᱧᱟ, ᱞᱟᱸᱫᱟᱭᱮᱫ ᱟᱢ᱾ ᱦᱮᱸ? ᱦᱳᱭ᱾ ᱚᱸᱰᱮ ᱯᱩᱨᱟᱹᱧ ᱞᱟᱸᱫᱟ ᱠᱮᱜᱼᱟ᱾ ᱮᱱᱮᱡ ᱧᱮᱞᱛᱮ᱾ ᱟᱢᱟᱜ ᱮᱱᱮᱡ ᱧᱮᱞᱛᱮ᱾ ᱤᱧ ᱢᱮᱱᱤᱧ ᱪᱮᱫ ᱞᱮᱠᱟᱧ, ᱪᱮᱫ ᱞᱟᱹᱜᱤᱫ ᱤᱧ ᱦᱮᱡ ᱮᱱᱟ? ᱛᱮᱞᱟ ᱵᱟᱢ ᱜᱚᱲᱚᱣᱟᱜ ᱛᱤᱧᱟ᱾ ᱜᱚᱲᱚ ᱨᱮᱱᱟᱜ ᱜᱚᱲᱚ᱾ ᱴᱷᱤᱠ ᱜᱮᱭᱟ᱾ ᱵᱚᱠᱚᱧ ᱦᱚᱸ ᱡᱟᱹᱣ ᱜᱚᱫ ᱟᱠᱟᱱᱟ ᱯᱩᱨᱟᱹ᱾ ᱩᱸᱫᱷᱤ ᱛᱮ᱾ ᱩᱸᱫᱷᱤ ᱛᱮ᱾ ᱱᱚᱛᱮ ᱨᱮ ᱟᱞᱮ ᱯᱷᱤᱡᱤᱭᱳ ᱦᱚᱸ ᱯᱩᱨᱟᱹ ᱧᱤᱫᱟᱹ ᱩᱸᱫᱷᱤ ᱛᱮ ᱱᱩᱭ ᱦᱚᱸᱭ ᱡᱟᱹᱣ ᱜᱚᱫ ᱟᱠᱟᱱᱟ᱾ ᱪᱮᱫ? ᱰᱮᱱᱥ ᱴᱷᱤᱠ ᱛᱟᱦᱮᱸ ᱠᱟᱱᱟ᱾ ᱴᱷᱤᱠ ᱛᱟᱦᱮᱸ ᱞᱮᱱᱟ? ᱟᱨ ᱠᱟᱹᱴᱤᱡ ᱦᱩᱱᱟᱹᱝ ᱟᱢᱮᱢ ᱜᱚᱲᱚ ᱧᱚᱜᱟᱫᱤᱧ ᱠᱷᱟᱱ ᱯᱚᱦᱚ ᱧᱚᱜ ᱠᱚᱜᱼᱟ ᱦᱩᱱᱟᱹᱝ᱾ ᱟᱨ ᱥᱟᱦᱤᱞ ᱵᱚᱠᱚᱧ ᱴᱷᱮᱱ ᱜᱟᱹᱰᱤ ᱵᱟᱹᱜᱤ ᱦᱩᱭ ᱞᱮᱱᱟ᱾ ᱥᱟᱦᱤᱞ ᱵᱚᱠᱚᱧ ᱦᱚᱸ ᱜᱟᱹᱰᱤ ᱟᱹᱜᱩᱣᱟᱫ ᱞᱤᱧᱟ, ᱢᱮᱱᱫᱚ ᱱᱟᱦᱟᱜ ᱱᱤᱛᱚᱜ ᱫᱚ ᱳᱰᱤᱥᱟ ᱫᱤᱥᱚᱢ, ᱢᱮᱱᱫᱚ ᱡᱟᱱᱟᱢ ᱟᱹᱛᱩ ᱫᱤᱥᱚᱢ ᱞᱤᱧ ᱞᱮᱞᱟ ᱥᱮᱴᱮᱨᱚᱜᱼᱟ᱾ ᱵᱚᱠᱚᱧ, ᱟᱨ ᱪᱮᱫ ᱞᱮᱠᱟ ᱜᱟᱹᱰᱤ ᱠᱚ ᱯᱩᱨᱟᱹᱢ ᱞᱟᱜᱟ ᱠᱮᱜᱼᱟ? ᱜᱟᱹᱰᱤ᱾ ᱨᱟᱹᱥᱠᱟᱹ ᱜᱮ ᱫᱟᱬᱟ᱾ ᱟᱫᱚ ᱚᱠᱟ ᱠᱚᱢ ᱥᱮᱱ ᱞᱮᱱᱟ ᱵᱚᱠᱚᱧ? ᱪᱟᱞᱟᱣ ᱞᱮᱱᱟᱹᱧ ᱩᱲᱤᱥᱥᱟ ᱫᱤᱥᱚᱢ ᱜᱮ᱾ ᱩᱲᱤᱥᱥᱟ ᱫᱤᱥᱚᱢ᱾ ᱟᱨ ᱯᱩᱨᱟᱹ ᱛᱚᱵᱮᱢ ᱞᱟᱜᱟ ᱠᱮᱜᱼᱟ ᱫᱷᱩᱢᱴᱩ ᱞᱮᱠᱟ? ᱯᱩᱨᱟᱹ ᱞᱟᱜᱟ ᱦᱩᱭᱱᱟ᱾ ᱵᱟᱹᱦᱩ ᱠᱚᱜᱮᱢ ᱟᱥᱮᱱ ᱞᱮᱫ ᱠᱚᱣᱟ ᱪᱮ ᱵᱟᱝ? ᱦᱮᱸ? ᱵᱟᱹᱦᱩ ᱠᱚ ᱟᱥᱮᱱ ᱞᱮᱫ ᱠᱚᱣᱟᱢ ᱪᱮ ᱵᱟᱝ? ᱛᱟᱦᱮᱱᱟᱠᱚ ᱛᱚᱵᱮ ᱛᱚ᱾ ᱱᱚᱜᱼᱚᱭ ᱱᱚᱝᱠᱟ ᱢᱮᱱᱟ ᱵᱚᱠᱚᱧ, ᱟᱢ ᱦᱤᱨᱳ ᱠᱚᱲᱟ ᱠᱟᱛᱮᱫ ᱦᱚᱸ᱾ ᱧᱟᱢ ᱦᱩᱭᱩᱜ ᱠᱟᱱᱟ, ᱟᱫᱚ ᱵᱟᱠᱚ ᱧᱟᱢᱚᱜ ᱠᱟᱱᱟ᱾ ᱮᱠᱪᱩᱭᱮᱞᱤ ᱫᱚ ᱟᱢ ᱫᱚ ᱟᱹᱰᱤ ᱦᱤᱨᱳ ᱠᱚᱲᱟ ᱠᱟᱱᱟᱢ ᱪᱮ? ᱟᱢ ᱫᱚ ᱧᱮᱞ ᱛᱮᱜᱮ ᱠᱚ ᱯᱷᱤᱫᱟ ᱩᱛᱟᱹᱨᱚᱜᱼᱟ᱾ ᱦᱮᱸ, ᱦᱤᱨᱳ ᱦᱮᱱᱰᱥᱚᱢ ᱠᱚᱲᱟ, ᱪᱷᱟᱭᱞᱟ ᱵᱚᱭᱞᱟ᱾ ᱟᱨ ᱵᱚᱠᱚᱧ, ᱟᱨ ᱪᱮᱫ ᱠᱚ ᱮᱱᱠᱷᱟᱱ ᱢᱟ, ᱥᱮᱴᱮᱨ ᱢᱟᱞᱤᱧ ᱥᱮᱴᱮᱨ ᱮᱱᱟ, ᱟᱨ ᱪᱮᱫ ᱠᱚᱢ ᱡᱩᱜᱟᱹᱲ ᱟᱠᱟᱫ ᱪᱮ ᱵᱟᱝ? ᱡᱩᱜᱟᱹᱲ ᱟᱠᱟᱫ ᱟᱫᱚ ᱟᱢ ᱜᱮᱢ ᱴᱟᱴᱠᱟ ᱜᱮᱢ ᱥᱮᱴᱮᱨ ᱮᱱ ᱫᱚ᱾ ᱴᱟᱴᱠᱟ ᱜᱮ ᱢᱩᱞᱩᱜ ᱦᱩᱭᱱᱟ ᱯᱟᱪᱮ? ᱦᱳᱭ᱾ ᱦᱳᱭ, ᱴᱟᱴᱠᱟ ᱫᱷᱟᱨᱟ ᱜᱮ ᱟᱞᱮ ᱦᱚᱸ ᱜᱟᱹᱰᱤ ᱨᱮᱞᱮ ᱡᱟᱹᱯᱤᱫ ᱞᱟᱜᱼᱟ᱾ ᱦᱳᱭ, ᱟᱨ ᱩᱱᱟᱹᱜ ᱫᱚ ᱩᱸᱫᱷᱤ ᱫᱚ ᱵᱚᱠᱚᱧ, ᱟᱨ ᱠᱷᱮᱞ ᱠᱟᱛᱮ ᱞᱟᱸᱜᱟ ᱵᱩᱡᱷᱟᱹᱜ ᱠᱟᱱᱟ ᱡᱮ ᱛᱟᱦᱮᱸᱫ, ᱴᱟᱴᱠᱟ ᱫᱷᱟᱨᱟ ᱜᱮ᱾ ᱛᱤᱨᱮ ᱯᱮ ᱪᱟᱞᱟᱜᱼᱟ? ᱦᱚᱞᱟ ᱨᱮᱜᱮ? ᱦᱚᱞᱟ ᱟᱹᱭᱩᱵ 9 ᱵᱟᱡᱮ ᱞᱮᱠᱟ᱾ ᱱᱤᱛᱚᱜ 12ᱴᱟ ᱟᱱᱟ ᱜᱩᱴᱮ ᱦᱩᱭᱩᱜ ᱠᱟᱱᱟ᱾ ᱟᱨ ᱵᱚᱠᱚᱧ ᱦᱚᱸ ᱦᱚᱨᱚᱵᱚᱨᱚᱜ ᱠᱟᱱᱟᱭ᱾ ᱱᱩᱭ ᱢᱟ ᱨᱩᱣᱟᱹ ᱠᱚ ᱧᱟᱢ ᱠᱮᱫᱮᱭᱟ᱾ ᱵᱟ ᱵᱚᱠᱚᱧ, ᱨᱩᱣᱟᱹ ᱨᱩᱣᱟᱹ ᱫᱷᱟᱨᱟ ᱱᱟᱥᱮ ᱫᱷᱟᱨᱟ ᱵᱩᱡᱷᱟᱹᱜᱼᱟ᱾ ᱨᱩᱣᱟᱹ ᱫᱚ ᱵᱟᱭ ᱧᱟᱢ ᱠᱟᱫᱮᱭᱟ, ᱮᱠᱪᱩᱭᱮᱞᱤ ᱱᱩᱭ ᱫᱚ ᱨᱮᱥᱴ ᱵᱟᱝ ᱛᱮ ᱨᱩᱣᱟᱹ ᱫᱷᱟᱨᱟ ᱵᱩᱡᱷᱟᱹᱜᱼᱟ, ᱵᱟᱪᱷᱮ? ᱫᱩᱨᱵᱚᱞ, ᱫᱩᱨᱵᱚᱞ᱾ ᱟᱫᱚ ᱱᱩᱭ ᱚᱲᱟᱜ ᱠᱷᱚᱱᱟᱜ ᱠᱚ ᱯᱷᱳᱱᱟᱫᱮᱭᱟ, ᱢᱮᱛᱟᱭ ᱠᱟᱱᱟ ᱠᱚ, "ᱞᱚᱜᱚᱱ ᱫᱷᱟᱨᱟ ᱦᱤᱡᱩᱜ ᱢᱮ" ᱠᱚ ᱢᱮᱛᱟᱭ ᱠᱟᱱᱟ᱾ ᱟᱫᱚ ᱵᱚᱠᱚᱧ ᱜᱮ ᱚᱠᱟᱨᱮ ᱪᱮᱫ ᱠᱚ ᱵᱮᱵᱚᱥᱛᱷᱟ ᱠᱟᱜᱼᱟ, ᱡᱚᱢ ᱦᱚᱪᱚ ᱞᱤᱧᱟ ᱪᱮ ᱵᱟᱝ? ᱚᱲᱟᱜ ᱥᱮᱫ ᱜᱮ᱾ ᱚᱲᱟᱜ ᱥᱮᱫ ᱜᱮ᱾ ᱦᱳᱭ, ᱟᱫᱚ ᱵᱚᱠᱚᱧ ᱦᱚᱸ ᱦᱚᱨᱚᱵᱚᱨᱚᱜ ᱠᱟᱱᱟ, ᱛᱮᱦᱮᱧ ᱫᱚ ᱟᱨᱦᱚᱸ ᱞᱤᱧ ᱵᱚᱞᱚᱱᱟ ᱪᱮ ᱵᱟᱝᱟ? ᱦᱳᱭ, ᱵᱟᱠᱷᱟᱱ ᱟᱭᱳ ᱛᱟᱹᱠᱤᱱ ᱢᱮᱱᱟᱜ ᱠᱤᱱᱟ ᱪᱮ? ᱟᱢ ᱢᱟ ᱱᱤᱛᱚᱜ ᱢᱟᱢ ᱚᱲᱟᱜ ᱨᱮᱜᱮ ᱢᱮᱱᱟᱢᱟ, ᱟᱭᱳ ᱛᱟᱹᱠᱤᱱ ᱢᱮᱱᱟᱜ ᱠᱤᱱᱟ? ᱢᱮᱱᱟᱜ ᱠᱤᱱᱟ, ᱢᱮᱱᱟᱜ ᱠᱤᱱᱟ᱾ ᱟᱪᱪᱷᱟ, ᱟᱪᱪᱷᱟ, ᱴᱷᱤᱠ ᱜᱮᱭᱟ, ᱛᱚᱵᱮ ᱦᱤᱨᱤ ᱟᱹᱜᱩ ᱧᱚᱜ ᱦᱩᱭᱩᱜᱼᱟ ᱟᱨ ᱩᱴᱷᱟᱹᱣ ᱩᱛᱟᱹᱨ ᱦᱩᱭᱩᱜᱼᱟ, ᱪᱮ ᱪᱮᱫ ᱮᱢ ᱢᱮᱱᱮᱫᱼᱟ? ᱦᱳᱭ, ᱦᱳᱭ, ᱴᱷᱤᱠ ᱜᱮᱭᱟ᱾ ᱦᱳᱭ᱾ ᱟᱨ ᱥᱟᱦᱤᱞ ᱵᱚᱠᱚᱧ ᱢᱟᱢᱚ ᱚᱲᱟᱜ ᱦᱚᱸ ᱦᱮᱡ ᱮᱱᱟᱞᱤᱧ ᱟᱨ ᱢᱟᱢᱚ ᱢᱟᱹᱢᱤ ᱛᱟᱠᱚ ᱥᱟᱞᱟᱜ ᱦᱚᱸ ᱧᱟᱯᱟᱢ ᱦᱩᱭᱱᱟ᱾ ᱟᱫᱚ ᱱᱤᱛᱚᱜ ᱫᱚ ᱟᱨᱦᱚᱸ ᱵᱤᱫᱟᱹᱭ ᱩᱛᱟᱹᱨ ᱦᱩᱭᱩᱜ ᱠᱟᱱᱟ ᱛᱟᱵᱚᱱ᱾ ᱟᱨ ᱱᱚᱜᱼᱚᱭ ᱱᱚᱝᱠᱟᱱᱟᱜ ᱥᱟᱦᱤᱞ ᱟᱡ ᱢᱟᱢᱚ ᱚᱲᱟᱜ, ᱟᱹᱰᱤ ᱠᱤᱥᱟᱹᱬ ᱚᱲᱟᱜ᱾ ᱚᱠᱟ ᱨᱮᱸᱜᱮᱡ ᱚᱲᱟᱜ ᱵᱚᱠᱚᱧ? ᱱᱚᱣᱟ ᱨᱮᱸᱜᱮᱡ ᱚᱲᱟᱜ ᱚᱠᱚᱭ? ᱠᱚᱢᱮᱱᱴ ᱯᱮ ᱥᱮ, ᱱᱚᱣᱟ ᱡᱩᱫᱤ ᱜᱮ ᱨᱮᱸᱜᱮᱡ, ᱱᱚᱜᱼᱚᱭ ᱱᱚᱝᱠᱟ ᱢᱮᱱᱟ ᱵᱚᱠᱚᱧ ᱦᱚᱸ᱾ ᱟᱹᱰᱤ ᱠᱤᱥᱟᱹᱬ ᱚᱲᱟᱜ ᱨᱮ ᱥᱟᱦᱤᱞ ᱟᱡ ᱢᱟᱢᱚ ᱚᱲᱟᱜ ᱫᱚ᱾ ᱟᱨ ᱦᱮᱸ? ᱤᱱᱠᱟᱹ ᱫᱚ ᱨᱮᱸᱜᱮᱡ ᱧᱚᱜ ᱜᱮᱭᱟᱞᱮ᱾ ᱱᱚᱜᱼᱚ ᱱᱚᱝᱠᱟ ᱢᱮᱱᱟ᱾ ᱟᱫᱚ ᱵᱚᱠᱚᱧ ᱴᱷᱤᱠ ᱜᱮᱭᱟ ᱛᱚᱵᱮ᱾ ᱟᱨ ᱮᱠᱪᱩᱭᱮᱞᱤ ᱫᱚ ᱛᱮᱦᱮᱧᱟᱜ ᱯᱨᱳᱜᱨᱟᱢ ᱫᱚ ᱟᱞᱮ ᱦᱚᱸᱞᱮ ᱠᱮᱱᱥᱮᱞ ᱠᱮᱜᱼᱟ, ᱥᱟᱦᱤᱞ ᱵᱚᱠᱚᱧ ᱛᱟᱞᱮ, ᱪᱮᱫᱟᱜ ᱥᱮ ᱥᱟᱦᱤᱞ ᱵᱚᱠᱚᱧᱟᱜ ᱦᱚᱸ ᱯᱨᱳᱜᱨᱟᱢ ᱛᱟᱭ ᱢᱮᱱᱟᱜᱼᱟ, ᱱᱤᱛᱚᱜ ᱠᱟᱹᱴᱤᱡ ᱢᱤᱫ ᱥᱮᱫ ᱮ ᱥᱮᱱᱚᱜᱼᱟ, ᱠᱷᱮᱲᱚ ᱪᱮ ᱚᱠᱟ ᱛᱮ ᱪᱚᱝ ᱥᱮᱱᱚᱜᱼᱟ᱾ ᱟᱫᱚ ᱚᱱᱟ ᱦᱤᱥᱟᱹᱵ ᱛᱮ ᱱᱟᱜ ᱯᱨᱳᱜᱨᱟᱢ ᱞᱮ ᱠᱮᱱᱥᱮᱞ ᱠᱮᱜᱼᱟ, ᱟᱨ ᱢᱤᱫ ᱫᱤᱱ ᱱᱟᱜ ᱯᱷᱟᱸᱠᱟ ᱴᱟᱭᱤᱢ ᱨᱮ, ᱟᱨ ᱵᱤᱡᱚᱭ ᱵᱚᱠᱚᱧ ᱦᱚᱨᱚᱵᱚᱨᱚᱜ ᱠᱟᱱᱟ᱾ ᱦᱳᱭ᱾ ᱟᱫᱚ ᱵᱷᱤᱛᱟᱹᱨ ᱠᱚ ᱵᱟᱹᱧ ᱫᱮᱠᱷᱟᱣᱟᱫ ᱯᱮᱭᱟ ᱛᱟᱵᱚᱱ, ᱵᱟᱨᱦᱮ ᱵᱟᱨᱦᱮ ᱜᱤᱧ ᱫᱮᱠᱷᱟᱣᱟᱫ ᱯᱮᱭᱟ᱾ ᱥᱟᱦᱤᱞ ᱟᱡ ᱢᱟᱢᱚ ᱚᱲᱟᱜ ᱦᱚᱸ ᱱᱚᱣᱟ ᱢᱮᱱ ᱫᱚ ᱱᱟᱜ ᱜᱟᱹᱭᱛᱟᱹᱰᱤ, ᱢᱮᱱ ᱫᱚ ᱱᱟᱜ ᱠᱚᱨᱚᱱᱰᱤ ᱥᱩᱨ ᱨᱮᱜᱮ ᱛᱟᱵᱚᱱ ᱯᱟᱲᱟᱜ ᱠᱟᱱᱟ᱾ ᱦᱳᱭ, ᱟᱨ ᱴᱷᱤᱠ ᱜᱮᱭᱟ ᱛᱚᱵᱮ ᱵᱚᱠᱚᱧ᱾ ᱴᱷᱤᱠ ᱜᱮᱭᱟ, ᱵᱮᱥ ᱛᱮ ᱪᱟᱞᱟᱜ ᱵᱤᱱ᱾ ᱦᱳᱭ, ᱵᱤᱫᱟᱹᱭ ᱵᱮᱲᱟ ᱨᱮ ᱢᱮᱫ ᱫᱟᱜ ᱟᱞᱚᱢ ᱡᱚᱨᱚᱭᱟ, ᱟᱨ ᱵᱚᱱ ᱧᱟᱯᱟᱢ ᱠᱟᱱ ᱜᱮᱭᱟ᱾ ᱧᱟᱯᱟᱢ ᱜᱮᱭᱟ ᱵᱚᱱ᱾ ᱦᱳᱭ, ᱩᱱ ᱡᱚᱠᱷᱟᱡ ᱫᱚ ᱥᱯᱮᱥᱟᱞ ᱢᱤᱫ ᱫᱤᱱ ᱦᱮᱡ ᱠᱟᱛᱮ ᱱᱟᱦᱟᱜ ᱧᱟᱯᱟᱢ ᱦᱩᱭᱩᱜᱼᱟ᱾ ᱴᱷᱤᱠ ᱜᱮᱭᱟ, ᱡᱚᱢ ᱧᱩ ᱵᱟᱲᱟ ᱧᱚᱜᱟᱵᱚᱱ ᱩᱱ ᱡᱚᱠᱷᱟᱡ ᱫᱚ᱾ ᱴᱷᱤᱠ ᱜᱮᱭᱟ᱾ ᱴᱷᱤᱠ ᱜᱮᱭᱟ᱾ ᱟᱨ ᱛᱟᱵᱚᱱ ᱚᱲᱟᱜ ᱥᱮᱴᱮᱨᱚᱜ ᱛᱮᱦᱚᱸ ᱟᱹᱭᱩᱵ ᱩᱛᱟᱹᱨ ᱦᱩᱭ ᱜᱚᱫ ᱮᱱᱟ, ᱟᱨ ᱫᱟᱠᱟ ᱠᱚ ᱱᱟᱦᱟᱜ ᱡᱚᱢ ᱵᱟᱲᱟ ᱦᱩᱭ ᱟᱠᱟᱱᱟ, ᱠᱷᱟᱹᱞᱤ ᱡᱟᱹᱯᱤᱫ ᱜᱮ ᱱᱟᱦᱟᱜ ᱵᱟᱹᱠᱤ ᱢᱮᱱᱟᱜᱼᱟ ᱛᱟᱵᱚᱱ᱾ ᱟᱨ ᱚᱲᱟᱜ ᱫᱚ ᱱᱟᱦᱟᱜ ᱮᱱᱟᱝ ᱯᱩᱞᱥᱩ ᱯᱩᱞᱥᱩ ᱪᱟᱸᱫᱚ ᱦᱟᱹᱥᱩᱨ ᱥᱟᱶᱛᱮᱧ ᱥᱮᱴᱮᱨ ᱜᱚᱫ ᱟᱠᱟᱱᱟ ᱱᱟᱦᱟᱜ᱾ ᱟᱫᱚ ᱱᱤᱛᱚᱜ ᱫᱚ ᱱᱟᱦᱟᱜ ᱴᱟᱭᱤᱢ ᱫᱚ 9 ᱵᱟᱡᱮ ᱥᱟᱰᱮ ᱟᱠᱟᱱᱟ, ᱫᱟᱠᱟ ᱠᱚᱫᱚ ᱯᱩᱨᱟᱹ ᱡᱚᱢ ᱠᱚᱢᱯᱞᱤᱴ ᱟᱠᱟᱱᱟ᱾ ᱟᱨ ᱚᱱᱠᱟ ᱞᱟᱸᱜᱟ ᱵᱩᱡᱷᱟᱹᱜ ᱠᱟᱱᱟ ᱪᱮ ᱛᱟᱵᱚᱱ, ᱢᱟᱱᱮ ᱩᱱᱟᱹᱜ ᱥᱟᱺᱜᱤᱧ ᱫᱤᱥᱚᱢ ᱴᱨᱟᱵᱷᱮᱞᱤᱝ ᱠᱷᱮᱞ ᱵᱮᱥ ᱴᱷᱤᱠ ᱨᱮᱥᱴ ᱵᱟᱝ, ᱚᱱᱟ ᱦᱤᱥᱟᱹᱵ ᱛᱮ ᱱᱟᱦᱟᱜ ᱛᱮᱦᱮᱧ ᱫᱚ ᱩᱴᱴᱩ ᱠᱚᱴᱨᱟ ᱡᱟᱹᱯᱤᱫ ᱦᱩᱭᱩᱜᱼᱟ᱾ ᱟᱨ ᱚᱱᱮ ᱚᱱᱠᱟᱱᱟᱜ ᱥᱤᱥᱟᱹᱰᱟᱸᱜᱟ ᱯᱷᱩᱴᱵᱚᱞ ᱴᱩᱨᱱᱟᱢᱮᱱᱴ ᱨᱮ ᱪᱟᱢᱯᱤᱭᱟᱱ ᱴᱤᱢ ᱦᱚᱸ ᱵᱮᱱᱟᱣ ᱮᱱᱟ, ᱵᱮᱱᱟᱣ ᱦᱩᱭᱱᱟ, ᱟᱹᱰᱤ ᱠᱩᱥᱤ ᱨᱟᱹᱥᱠᱟᱹ ᱛᱮᱫ ᱵᱩᱡᱷᱟᱹᱣ ᱮᱱᱟ ᱛᱟᱵᱚᱱ᱾ ᱟᱨ ᱵᱮᱝᱜᱚᱞ ᱫᱤᱥᱚᱢ ᱥᱮᱱ ᱠᱟᱛᱮᱫ ᱦᱚᱸ ᱵᱚᱦᱩᱛ ᱯᱷᱮᱱ ᱯᱷᱚᱞᱳᱭᱤᱝ ᱥᱟᱯᱳᱨᱴ ᱜᱚᱨᱚᱡᱽ ᱫᱩᱞᱟᱹᱲ ᱠᱚ ᱮᱢ ᱪᱟᱞᱟᱜ ᱞᱮ, ᱟᱹᱰᱤ ᱠᱩᱥᱤ, ᱟᱹᱰᱤ ᱟᱹᱰᱤ ᱟᱭᱢᱟ ᱥᱟᱨᱦᱟᱣ ᱜᱮ᱾ ᱟᱨ ᱚᱱᱮ ᱚᱱᱠᱟ ᱱᱟᱦᱟᱜ ᱛᱟᱵᱚᱱ ᱟᱹᱰᱤ ᱫᱤᱱ ᱯᱚᱨᱮ ᱢᱮᱱᱫᱚ ᱱᱟᱦᱟᱜ ᱪᱟᱢᱯᱤᱭᱟᱱ ᱴᱤᱢ ᱦᱚᱸ ᱵᱮᱱᱟᱣ ᱦᱩᱭᱱᱟ, ᱟᱹᱰᱤ ᱠᱩᱥᱤ ᱨᱟᱹᱥᱠᱟᱹ᱾ ᱟᱨ ᱚᱱᱮ ᱚᱱᱠᱟ ᱵᱷᱤᱰᱤᱭᱳ ᱠᱚᱧ ᱫᱮᱠᱷᱟᱣ ᱩᱫᱩᱜ ᱥᱚᱫᱚᱨᱟᱫ ᱯᱮᱭᱟ᱾ ᱟᱫᱚ ᱯᱷᱟᱭᱱᱮᱞ ᱠᱷᱮᱞᱳ ᱨᱮᱜᱮ ᱛᱟᱵᱚᱱ ᱵᱟᱹᱧ ᱠᱷᱮᱞᱳ ᱞᱟᱜᱼᱟ, ᱪᱮᱫᱟᱜ ᱥᱮ ᱤᱧ ᱦᱚᱸ ᱥᱮᱢᱤ ᱯᱷᱟᱭᱱᱟᱞ ᱠᱷᱮᱞ ᱡᱚᱠᱷᱚᱱ ᱤᱱᱡᱩᱨᱤ ᱛᱮᱧ ᱦᱩᱭ ᱧᱚᱜ ᱮᱱᱟ᱾ ᱩᱱᱟᱹᱜ ᱥᱤᱨᱤᱭᱟᱥ ᱩᱛᱟᱹᱨ ᱦᱚᱸ ᱵᱟᱹᱧ ᱤᱱᱡᱩᱨᱤ ᱟᱠᱟᱱᱟ, 3-4 ᱫᱤᱱ ᱵᱷᱤᱛᱟᱹᱨ ᱛᱮᱜᱮ ᱨᱮᱥᱴ ᱵᱟᱲᱟ ᱧᱚᱜ ᱞᱮᱠᱷᱟᱱ, ᱠᱤᱪᱷᱤ ᱢᱟᱹᱞᱤᱥ ᱵᱟᱲᱟ ᱧᱚᱜ ᱞᱮᱠᱷᱟᱱ ᱫᱚ ᱠᱤᱪᱷᱤ ᱴᱷᱤᱠ ᱨᱮᱱᱟᱜ ᱥᱚᱢᱵᱷᱟᱵᱚᱱᱟ ᱟᱹᱰᱤ ᱞᱚᱜᱚᱱ ᱢᱮᱱᱟᱜᱼᱟ᱾ ᱟᱫᱚ ᱫᱩᱲᱩᱵ ᱛᱤᱸᱜᱩ ᱫᱚ ᱦᱟᱸᱜ ᱚᱱᱠᱟ ᱫᱚᱧ ᱠᱚᱥᱴᱚ ᱢᱩᱥᱠᱤᱞ ᱧᱚᱜ ᱠᱟᱱᱟ, ᱡᱟᱸᱜᱟ ᱠᱚ ᱱᱟᱥᱮᱱᱟᱜ ᱯᱷᱟᱸᱫᱽᱲᱟ ᱠᱚ ᱢᱩᱥᱠᱤᱞ ᱧᱚᱜ ᱤᱧ ᱵᱩᱡᱷᱟᱹᱣᱮᱫᱼᱟ ᱛᱟᱵᱚᱱ᱾ ᱟᱨ ᱩᱱ ᱡᱚᱠᱷᱟᱜ ᱫᱚ ᱟᱹᱰᱤ ᱰᱷᱮᱨ ᱛᱮᱫ ᱜᱮ ᱦᱟᱹᱥᱩ ᱠᱤᱫᱤᱧᱟ, ᱯᱷᱟᱭᱱᱟᱞ ᱠᱷᱮᱞ ᱡᱚᱠᱷᱟᱜ ᱫᱚ ᱟᱹᱰᱤ ᱛᱮᱫ, ᱢᱮᱱᱠᱷᱟᱱ ᱟᱹᱰᱤ ᱛᱮᱫ᱾ ᱟᱫᱚ ᱚᱱᱟ ᱦᱤᱥᱟᱹᱵ ᱛᱮ ᱡᱚᱵᱚᱨ ᱡᱚᱥᱴᱤ ᱠᱟᱛᱮᱫ ᱦᱚᱸ ᱵᱟᱭ ᱜᱟᱱ ᱩᱛᱟᱹᱨᱚᱜ ᱠᱟᱱᱟ, ᱛᱚ ᱚᱱᱟ ᱦᱤᱥᱟᱹᱵ ᱛᱮ ᱯᱷᱟᱭᱱᱟᱞ ᱫᱚ ᱵᱟᱝ ᱠᱷᱮᱞ ᱦᱩᱭ ᱞᱮᱱᱟ᱾ ᱟᱫᱚ ᱴᱷᱤᱠ ᱜᱮᱭᱟ, ᱚᱱᱮ ᱚᱱᱠᱟ ᱪᱟᱢᱯᱤᱭᱟᱱ ᱴᱤᱢ ᱢᱟ ᱵᱮᱱᱟᱣ ᱦᱩᱭᱮᱱ ᱜᱮ, ᱟᱹᱰᱤ ᱛᱮᱫ ᱜᱮ ᱰᱷᱮᱨ ᱠᱩᱥᱤ ᱨᱟᱹᱥᱠᱟᱹ ᱵᱩᱡᱷᱟᱹᱣᱮᱱᱟ᱾ ᱟᱫᱚ ᱟᱹᱰᱤ ᱥᱟᱺᱜᱤᱧ ᱫᱤᱥᱚᱢ ᱜᱮ ᱥᱮᱱ ᱦᱩᱭ ᱞᱮᱱᱟ ᱛᱟᱵᱚᱱ, ᱢᱟᱱᱮ ᱦᱚᱞᱟ ᱟᱹᱭᱩᱵ ᱨᱮᱞᱮ ᱚᱰᱚᱠ ᱟᱠᱟᱱᱟ ᱱᱟᱦᱟᱜ, ᱠᱷᱮᱞ ᱠᱚ ᱪᱟᱵᱟ ᱵᱟᱲᱟ ᱠᱟᱛᱮᱫ ᱛᱮᱦᱮᱧ ᱩᱛᱟᱹᱨᱤᱧ ᱥᱮᱴᱮᱨᱚᱜ ᱠᱟᱱᱟ, ᱢᱟᱱᱮ ᱟᱹᱰᱤ ᱥᱟᱺᱜᱤᱧ ᱫᱤᱥᱚᱢ ᱜᱮ ᱥᱮᱱ ᱦᱩᱭ ᱞᱮᱱᱟ᱾ ᱟᱫᱚ ᱴᱷᱤᱠ ᱜᱮᱭᱟ ᱛᱟᱵᱚᱱ, ᱵᱷᱤᱰᱤᱭᱳ ᱡᱟᱹᱥᱛᱤ ᱵᱟᱝ ᱞᱚᱢᱵᱟ ᱠᱟᱛᱮᱫ ᱞᱚᱜᱚᱱ ᱫᱷᱟᱨᱟ ᱵᱚᱱ ᱢᱩᱪᱟᱹᱫ ᱠᱟᱜᱼᱟ᱾ ᱟᱨ ᱱᱮᱠᱥᱴ ᱵᱷᱤᱰᱤᱭᱳ ᱨᱮ ᱤᱱᱴᱟᱨᱮᱥᱴᱤᱝ ᱵᱷᱤᱰᱤᱭᱳ ᱟᱹᱜᱩ ᱠᱟᱛᱮᱫ ᱱᱟᱦᱟᱜ ᱟᱨᱦᱚᱸ ᱦᱮᱡ ᱦᱩᱭᱩᱜᱼᱟ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ ᱢᱩᱪᱟᱹᱫ ᱨᱮ ᱢᱟ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾